ᱟᱹᱵᱤᱱ ᱫᱚ ᱪᱮᱫ ᱯᱩᱨᱟᱹᱯᱩᱨᱤ ᱵᱤᱱ ᱠᱷᱚᱡᱽ ᱠᱟᱱ ᱛᱟᱦᱮᱸᱫ ᱥᱮ? ᱚᱱᱠᱟ ᱠᱟᱛᱷᱟ ᱠᱚᱫᱚ ᱵᱟᱝ ᱠᱟᱱᱟ᱾ ᱟᱫᱚ? ᱛᱮᱦᱮᱧ ᱡᱟᱦᱟᱸ ᱞᱮᱠᱟ ᱞᱤᱧ ᱚᱫᱷᱟ ᱠᱟᱜ ᱵᱤᱱᱟ ᱥᱮ ᱠᱚᱲᱟ, ᱛᱤᱥ ᱦᱚᱸ ᱮᱴᱟᱜ ᱠᱩᱲᱤ ᱫᱷᱚᱠᱟ ᱛᱤᱥ ᱦᱚᱸ ᱵᱟᱵᱤᱱ ᱮᱢ ᱫᱟᱲᱮᱭᱟᱠᱚᱣᱟ᱾ ᱥᱟᱦᱟᱥ ᱦᱚᱸ ᱵᱟᱵᱤᱱ ᱥᱟᱦᱟᱥᱟ, ᱵᱩᱡᱷᱟᱹᱣ ᱠᱮᱜᱼᱟ ᱵᱤᱱ? ᱵᱟᱵᱤᱱ ᱥᱟᱦᱟᱥᱟ᱾ ᱤᱧ ᱫᱚ ᱵᱟᱹᱧ ᱯᱚᱴᱟᱣ ᱟᱠᱟᱱ ᱜᱮᱭᱟ, ᱟᱢ ᱦᱚᱸᱧ ᱚᱫᱷᱟ ᱟᱠᱟᱱᱟ᱾ ᱟᱨ ᱚᱫᱷᱟ ᱥᱟᱱᱟᱭᱮᱫ ᱢᱮᱭᱟ? ᱮᱠᱞᱟ ᱨᱮ ᱧᱟᱢ ᱠᱟᱛᱮ ᱪᱮᱫ ᱵᱤᱱ ᱚᱱᱠᱟ ᱵᱤᱱ ᱫᱟᱞᱮᱫ ᱠᱚᱫᱚ? ᱵᱩᱡᱷᱟᱹᱣ ᱠᱮᱜ ᱟᱢ ᱪᱚᱨᱯᱮ? ᱦᱚᱸ᱾ ᱟᱹᱰᱤ ᱵᱮᱠᱟᱨ ᱜᱮᱭᱟ ᱵᱩᱡᱷᱟᱹᱜ ᱠᱟᱱᱟ᱾ ᱟᱹᱰᱤ ᱵᱮᱠᱟᱨ ᱯᱩᱨᱟᱹ ᱥᱮ? ᱪᱮ ᱵᱟᱝ? ᱦᱳᱭ᱾ ᱟᱹᱰᱤ ᱵᱮᱠᱟᱨ ᱵᱩᱡᱷᱟᱹᱜ ᱠᱟᱱᱟ᱾ ᱭᱟ, ᱤᱧ ᱢᱟ ᱚᱲᱟᱜ ᱨᱮᱠᱚ ᱢᱤᱛᱟᱹᱧ ᱠᱟᱱᱟ, ᱦᱚᱸ᱾ ᱛᱤᱥᱮᱢ ᱵᱟᱯᱞᱟᱜᱼᱟ? ᱚᱱᱟ ᱠᱟᱛᱷᱟ ᱠᱚ ᱢᱮᱛᱟᱢ ᱚᱱᱟ ᱠᱟᱛᱷᱟ ᱠᱚ ᱢᱤᱛᱟᱹᱧ ᱠᱟᱱᱟ᱾ ᱚ, ᱚ᱾ ᱟᱢ ᱵᱟᱠᱚ ᱢᱮᱱ ᱵᱟᱲᱟ? ᱭᱟ, ᱤᱧ ᱫᱚ, ᱤᱧ ᱵᱟᱵᱟᱭ ᱞᱟᱹᱭ ᱠᱮᱫ ᱛᱟᱦᱮᱸᱫ ᱵᱟᱲᱟ ᱠᱮᱫᱟᱢ᱾ ᱟᱫᱚᱧ ᱞᱟᱹᱭ, ᱮ ᱵᱟ, ᱦᱟᱯᱮ ᱟᱨ ᱠᱟᱹᱴᱤᱡ ᱠᱚᱲᱟ ᱧᱚᱜ ᱦᱚᱪᱚᱣᱟᱹᱧ ᱢᱮ᱾ ᱟᱨ ᱠᱟᱹᱡ ᱵᱟ᱾ ᱦᱳᱭ᱾ ᱭᱟ, ᱱᱮᱛᱟᱨ ᱵᱟᱹᱦᱩ ᱧᱟᱢ ᱟᱹᱰᱤ ᱠᱚᱥᱴᱚ᱾ ᱵᱟᱹᱦᱩ ᱧᱟᱢᱟᱭᱟ? ᱦᱳᱭ ᱭᱟ᱾ ᱟᱹᱰᱤ ᱢᱩᱥᱠᱤᱞ᱾ ᱟᱫᱚ? ᱭᱟ, ᱪᱮᱫ ᱮᱢ ᱞᱟᱹᱭᱟ ᱢᱟᱥᱮ? ᱦᱚᱸ᱾ ᱢᱤᱫᱴᱮᱱ ᱠᱟᱛᱷᱟᱜ ᱠᱟᱱ ᱛᱟᱦᱮᱸᱧ ᱛᱟᱞᱟᱨᱮ᱾ ᱦᱚᱸ᱾ ᱭᱟ, ᱩᱱᱤ ᱢᱟ ᱡᱟᱛᱨᱟ ᱯᱟᱹᱴᱤ ᱠᱩᱲᱤ ᱫᱚ᱾ ᱡᱟᱛᱨᱟ ᱯᱟᱹᱴᱤ ᱠᱩᱲᱤ ᱠᱟᱱᱟ? ᱟᱫᱚ? ᱭᱟ, ᱡᱟᱛᱨᱟ ᱯᱟᱹᱴᱤ ᱠᱩᱲᱤ ᱨᱮᱵᱮᱱ ᱫᱚ ᱨᱮᱵᱮᱱ ᱠᱟᱱ ᱛᱟᱦᱮᱸᱜ᱾ ᱦᱚᱸ᱾ ᱭᱟ, ᱡᱟᱛᱨᱟ ᱯᱟᱹᱴᱤ ᱠᱩᱲᱤ ᱢᱟ ᱟᱢ ᱦᱚᱸ ᱧᱮᱧᱮᱞᱮᱢ ᱪᱟᱞᱟᱣ ᱠᱚᱜᱼᱟ, ᱟᱢ ᱢᱟᱲᱟᱝ ᱨᱮᱜᱮ ᱮᱴᱟᱜᱤᱡ ᱥᱟᱞᱟᱜ ᱮ ᱮᱱᱮᱡᱟ᱾ ᱦᱳᱭ, ᱩᱱᱠᱩ ᱫᱚᱠᱚ ᱚᱱᱠᱟᱱ ᱜᱮᱭᱟ ᱵᱟᱲᱟ ᱜᱮ᱾ ᱭᱟ, ᱦᱳᱭ᱾ ᱢᱩᱥᱠᱤᱞ ᱜᱮ ᱵᱩᱡᱷᱟᱹᱜᱼᱟ, ᱫᱩᱠ ᱜᱮᱢ ᱵᱩᱡᱷᱟᱹᱣᱟ᱾ ᱦᱳᱭ᱾ ᱟᱫᱚ ᱤᱧ ᱦᱚᱸ ᱧᱮᱞ ᱫᱚᱠᱚ ᱧᱮᱞ ᱟᱹᱫᱤᱧ ᱛᱟᱦᱮᱸᱫ ᱢᱤᱫᱴᱟᱝ ᱢᱟᱲᱟᱝ᱾ ᱦᱮᱸ᱾ ᱟᱫᱚ ᱩᱱᱤ ᱫᱚ ᱥᱩᱠᱟᱹᱭ ᱟᱹᱠᱷᱨᱤᱧ ᱠᱚᱣᱟ᱾ ᱭᱟ, ᱦᱳᱭ, ᱥᱩᱠᱟᱹᱭ ᱟᱹᱠᱷᱨᱤᱧ᱾ ᱥᱩᱠᱟᱹᱭ ᱟᱹᱠᱷᱨᱤᱧ? ᱦᱳᱭ, ᱟᱨ ᱵᱟᱹᱧ ᱠᱩᱥᱤ ᱥᱟᱹᱜᱟᱹᱭ ᱫᱚ ᱵᱟᱲᱟ᱾ ᱥᱩᱠᱟᱹᱭ ᱟᱹᱠᱷᱨᱤᱧ ᱫᱚ ᱵᱟᱢ ᱯᱟᱹᱛᱭᱟᱹᱜᱼᱟ᱾ ᱦᱮᱸ᱾ ᱟᱞᱮ ᱟᱹᱛᱩ ᱦᱟᱱᱟ ᱯᱟᱥᱴᱟ ᱟᱹᱛᱩ, ᱦᱮᱸ᱾ ᱚᱱᱟ ᱠᱷᱟᱭᱯᱚᱰᱤ, ᱦᱮᱸ᱾ ᱭᱟ, ᱢᱤᱫᱴᱟᱝ ᱰᱟᱺᱜᱩᱣᱟᱹ ᱠᱩᱲᱤ ᱠᱟᱱᱟᱭ᱾ ᱚ ᱦᱚᱸ᱾ ᱥᱮᱛᱟᱜ ᱨᱮ ᱟᱢ ᱢᱟ ᱥᱩᱠᱟᱹ ᱟᱹᱠᱷᱨᱤᱧ ᱮᱢ ᱞᱟᱹᱭ ᱠᱮᱫ, ᱥᱮᱛᱟᱜ ᱨᱮ ᱵᱷᱩᱴᱵᱷᱩᱴᱤ ᱥᱟᱵ ᱠᱟᱛᱮ ᱦᱟᱹᱠᱩ ᱵᱮᱯᱟᱨᱮ ᱥᱮᱱᱚᱜ᱾ ᱦᱟᱹᱠᱩ ᱵᱮᱯᱟᱨ? ᱦᱟᱹᱠᱩ ᱵᱮᱯᱟᱨ᱾ ᱚ᱾ ᱰᱟᱺᱜᱩᱣᱟᱹ ᱠᱩᱲᱤ ᱦᱤᱥᱟᱹᱵ ᱛᱮ ᱫᱚᱢᱮᱭᱟᱭ ᱵᱮᱯᱟᱨᱮᱜᱼᱟ᱾ ᱠᱚᱲᱟᱣᱟᱭ? ᱟᱹᱰᱤ ᱠᱚᱲᱟ ᱠᱚ ᱦᱟᱛᱟᱣᱮᱫ ᱛᱟᱭᱟ ᱵᱩᱡᱷᱟᱹᱣ᱾ ᱮ ᱵᱟᱵᱟ᱾ ᱡᱟᱦᱟᱸ ᱜᱟᱱᱚᱜ ᱠᱟᱱ ᱜᱮ᱾ ᱭᱟ, ᱭᱟ, ᱱᱩᱠᱤᱱ ᱫᱮᱭᱟ ᱪᱤᱞᱤ? ᱟᱹᱰᱤ ᱠᱚᱲᱟ ᱠᱤᱱ ᱟᱹᱰᱤ ᱠᱚᱲᱟ ᱠᱩᱲᱤ ᱜᱮᱭᱟ᱾ ᱯᱩᱨᱟᱹ ᱢᱮᱪᱤᱝ ᱠᱟᱛᱮ ᱠᱤᱱ ᱦᱤᱡᱩᱜ ᱠᱟᱱ ᱫᱚ᱾ ᱦᱮᱸ? ᱦᱳᱭ᱾ ᱵᱚᱞ ᱮᱱᱮᱡ ᱠᱩᱲᱤ ᱠᱟᱱᱟ ᱠᱤᱱ ᱥᱮ? ᱦᱳᱭ, ᱦᱳᱭ, ᱦᱳᱭ᱾ ᱦᱮᱸ? ᱦᱳᱭ᱾ ᱵᱚᱞ ᱮᱱᱮᱡ ᱠᱩᱲᱤ, ᱵᱟᱵᱟ᱾ ᱡᱷᱟᱠ ᱡᱷᱟᱠ ᱜᱮᱠᱤᱱ ᱧᱮᱞᱚᱜ ᱠᱟᱱ ᱜᱮᱭᱟ᱾ ᱭᱟ, ᱢᱟᱭ ᱢᱟ ᱟᱹᱰᱤ ᱛᱟᱜᱲᱟ ᱮ ᱧᱮᱞᱚᱜ ᱠᱟᱱ ᱜᱮᱭᱟ᱾ ᱦᱮᱸ, ᱢᱤᱫᱴᱟᱝ ᱫᱚ ᱜᱳᱞᱠᱤᱯᱟᱨ ᱠᱟᱱᱟᱭ᱾ ᱦᱳᱭ, ᱪᱮᱫ ᱪᱚᱝ᱾ ᱯᱷᱩᱞᱟᱜ ᱮ ᱦᱚᱨᱚᱜ ᱠᱟᱜ᱾ ᱦᱳᱭ, ᱦᱳᱭ, ᱦᱟᱱᱮ ᱦᱮᱸ? ᱜᱚᱱᱴᱷᱮ ᱞᱟᱛᱟᱨ᱾ ᱜᱚᱱᱴᱷᱮ ᱞᱟᱛᱟᱨ᱾ ᱟᱨ ᱜᱚᱱᱴᱷᱮ ᱪᱮᱛᱟᱱᱤᱡ ᱫᱚ ᱜᱚᱱᱴᱷᱮ ᱪᱮᱛᱟᱱᱤᱡ ᱫᱚ ᱩᱱᱤ ᱫᱚ ᱵᱤᱜᱤ ᱠᱟᱱᱟᱭ᱾ ᱮᱭ, ᱦᱮᱸ᱾ ᱱᱚᱰᱮ ᱜᱮ ᱟᱞᱟᱝ ᱦᱚᱸᱞᱟᱝ ᱠᱟᱹᱴᱤᱡ ᱞᱟᱝ ᱜᱷᱮᱨᱟᱣ ᱧᱚᱜ ᱠᱤᱱᱟ᱾ ᱜᱷᱮᱨᱟᱣ ᱠᱤᱱᱟ᱾ ᱦᱮᱸ? ᱦᱮᱸ᱾ ᱜᱷᱮᱨᱟᱣ ᱠᱤᱱᱟ ᱞᱟᱝ᱾ ᱦᱮᱸ᱾ ᱚᱱᱠᱟ ᱞᱟᱝ ᱨᱚᱯᱚᱲ ᱵᱤᱰᱟᱹᱜᱼᱟ᱾ ᱦᱮᱸ᱾ ᱡᱩᱫᱤ ᱠᱤᱱ ᱨᱮᱵᱮᱱ ᱠᱷᱟᱱ ᱵᱮᱥ ᱠᱟᱛᱷᱟ, ᱵᱟᱹᱠᱤᱱ ᱨᱮᱵᱮᱱ ᱠᱷᱟᱱ ᱫᱚ ᱵᱟᱝᱟ᱾ ᱪᱮᱫ? ᱪᱮ ᱵᱟᱝ? ᱪᱮᱫ ᱚᱱᱟ ᱨᱮ ᱫᱚ ᱦᱟᱸᱜ? ᱛᱤᱸᱜᱩᱱ ᱛᱟᱞᱟᱝ, ᱛᱤᱸᱜᱩᱱ ᱛᱟᱞᱟᱝ᱾ ᱵᱤᱴᱤ, ᱵᱚᱞ ᱠᱷᱮᱞ ᱠᱷᱚᱱ ᱜᱮ ᱨᱩᱣᱟᱹᱲ ᱦᱮᱡ ᱮᱱᱟ? ᱵᱟᱝᱟ, ᱵᱟᱝᱟ᱾ ᱟᱫᱚ? ᱢᱟᱱᱮ ᱯᱨᱮᱠᱴᱤᱥ ᱞᱤᱧ ᱪᱟᱞᱟᱣ ᱞᱮᱱᱟ, ᱯᱩᱲᱤᱭᱟᱹ ᱠᱷᱚᱱ ᱞᱤᱧ ᱨᱩᱣᱟᱹᱲ ᱦᱮᱡ ᱮᱱᱟ᱾ ᱚ, ᱯᱨᱮᱠᱴᱤᱥ᱾ ᱚ, ᱯᱨᱮᱠᱴᱤᱥ ᱵᱟ? ᱚ, ᱟᱹᱞᱤᱧ ᱞᱟᱹᱭ ᱪᱮᱫ ᱪᱚᱝ ᱢᱮᱪ ᱵᱤᱱ ᱪᱟᱞᱟᱣ ᱞᱮᱱᱟ? ᱵᱟᱝᱟ, ᱵᱟᱝᱟ᱾ ᱵᱟᱝᱟ, ᱢᱮᱪ ᱠᱚᱫᱚ ᱵᱟᱝᱟ᱾ ᱚᱱᱟ ᱫᱚᱛᱚ ᱫᱚᱠᱚ ᱮᱢ ᱠᱟᱜ ᱯᱮᱭᱟ ᱥᱮ? ᱟᱯᱮ? ᱵᱟᱝᱟ᱾ ᱟᱫᱚ? ᱢᱟᱱᱮ ᱟᱞᱮ ᱜᱨᱩᱯ ᱨᱮ ᱵᱮᱱᱟᱣ ᱦᱚᱪᱚ ᱠᱟᱜ ᱦᱳᱭ, ᱱᱚᱣᱟ ᱫᱚ ᱜᱨᱩᱯ᱾ ᱚ, ᱜᱨᱩᱯ ᱨᱮ᱾ ᱟᱪᱪᱷᱟ, ᱟᱪᱪᱷᱟ᱾ ᱟᱯᱮ ᱮᱱᱴᱨᱤ ᱯᱮ ᱪᱟᱞᱟᱜ ᱜᱮᱭᱟ? ᱦᱳᱭ, ᱪᱟᱞᱟᱜ ᱜᱮᱭᱟᱞᱮ᱾ ᱵᱟᱢ ᱯᱟᱹᱛᱭᱟᱹᱜᱼᱟ, ᱢᱤᱫ ᱥᱮᱨᱢᱟ ᱦᱚᱸ᱾ ᱠᱩᱲᱤ ᱵᱚᱞ ᱠᱷᱮᱞ ᱧᱮᱞ ᱵᱟᱠᱷᱨᱟ ᱦᱚᱸ᱾ 60 ᱴᱟᱠᱟ ᱠᱟᱛᱮ ᱤᱧ ᱴᱤᱠᱚᱴ ᱞᱮᱫ᱾ 60 ᱴᱟᱠᱟ? ᱵᱷᱮᱸᱜᱟᱱᱟᱲᱤᱭᱟᱹ ᱨᱮ᱾ ᱭᱟ, ᱤᱧ ᱦᱚᱸ ᱥᱟᱹᱨᱩ ᱡᱷᱟᱨᱱᱟ᱾ ᱦᱮᱸ᱾ ᱟᱫᱚ ᱤᱧ ᱦᱚᱸ 70 ᱴᱟᱠᱟ ᱠᱚ ᱤᱫᱤ ᱠᱮᱜᱼᱟ᱾ ᱵᱩᱡᱷᱟᱹᱣ ᱠᱮᱜᱼᱟ? ᱭᱟ, ᱩᱰᱤ ᱠᱚᱲᱟ ᱫᱚ ᱵᱟᱝ᱾ ᱭᱟ, ᱦᱳᱭ, ᱢᱤᱫᱴᱟᱝ ᱠᱩᱲᱤ ᱫᱟᱹᱲ ᱟᱠᱟᱫ᱾ ᱦᱮᱸ᱾ ᱩᱱᱤ ᱦᱚᱸ ᱵᱟᱭ ᱫᱟᱹᱲ ᱟᱠᱟᱫ, ᱵᱟᱝ ᱜᱮᱭᱟ᱾ ᱭᱟ, ᱢᱤᱫᱴᱟᱝ ᱞᱟᱹᱭ ᱠᱟᱱᱟ, ᱱᱩᱭ ᱢᱟ ᱠᱤ᱾ ᱟᱨ ᱢᱤᱫᱴᱟᱝ ᱤᱧ ᱡᱚᱠᱷᱟ ᱤᱧ ᱞᱟᱹᱭᱟᱢᱟ, ᱩᱱᱤ ᱫᱚ ᱢᱩᱴᱤ ᱜᱮᱭᱟ᱾ ᱦᱮᱸ᱾ ᱩᱱᱠᱤᱱ ᱫᱚᱠᱤᱱ ᱴᱷᱤᱠ ᱠᱮᱫᱟ᱾ ᱦᱮᱸ᱾ ᱠᱷᱟᱹᱞᱤ ᱜᱮᱰᱮ ᱮᱸᱜᱟ ᱞᱮᱠᱟ ᱠᱤᱵᱚ ᱠᱚᱵᱚ, ᱠᱤᱵᱚ ᱠᱚᱵᱚ, ᱠᱤᱵᱚ ᱠᱚᱵᱚ᱾ ᱱᱚᱝᱠᱟ ᱛᱮ ᱛᱷᱟᱹᱭᱟᱹ ᱥᱟᱱᱟᱭᱮ ᱠᱟᱱᱟ᱾ ᱱᱚᱝᱠᱟ ᱯᱟᱴᱷᱮ ᱠᱟᱱᱟ, ᱛᱟᱵᱮᱨ ᱛᱮ ᱵᱟᱭ ᱜᱤᱫᱟᱹᱨ ᱛᱮ ᱛᱟᱵᱮᱨ ᱛᱮ ᱵᱟᱝ᱾ ᱦᱚᱲ ᱠᱚᱢᱟ ᱠᱚ ᱞᱟᱸᱫᱟ ᱟᱫᱮᱭᱟ᱾ ᱫᱚᱢᱮ ᱠᱚ ᱞᱟᱸᱫᱟ ᱠᱮᱜᱼᱟ᱾ ᱦᱳᱭ, ᱟᱫᱚ ᱱᱤᱭᱟᱹ ᱛᱟᱭᱚᱢ ᱚᱠᱟᱨᱮ ᱦᱟᱸᱜ ᱢᱮᱱᱟᱜ ᱛᱟᱯᱮᱭᱟ ᱟᱯᱮᱭᱟᱜ? ᱦᱚᱸ, ᱢᱮᱱᱟᱜ ᱛᱟᱭᱟ ᱟᱹᱰᱤ ᱥᱟᱺᱜᱤᱧ᱾ ᱥᱟᱺᱜᱤᱧ ᱜᱮ ᱠᱷᱩᱵ ᱛᱟᱯᱮᱭᱟ? ᱥᱟᱺᱜᱤᱧ ᱫᱚ᱾ ᱪᱟᱞᱟᱣ ᱵᱟᱝ ᱜᱟᱱᱚᱜ? ᱦᱳᱭ᱾ ᱪᱟᱞᱟᱣ ᱥᱮ? ᱟᱯᱮ ᱥᱟᱞᱟᱜ ᱫᱚ ᱵᱟᱝ᱾ ᱦᱳᱭ, ᱟᱹᱞᱤᱧ ᱫᱚ ᱟᱹᱞᱤᱧ ᱜᱮᱞᱤᱧ ᱪᱟᱞᱟᱜᱼᱟ᱾ ᱟᱹᱞᱤᱧ ᱜᱮᱞᱤᱧ ᱪᱟᱞᱟᱜᱼᱟ᱾ ᱟᱪᱪᱷᱟ, ᱴᱷᱤᱠ ᱜᱮᱭᱟ, ᱪᱟᱞᱟᱜ ᱵᱮᱱ ᱦᱟᱸᱜ, ᱟᱹᱰᱤ ᱥᱟᱺᱜᱤᱧ ᱨᱮ ᱢᱮᱱᱟᱜᱼᱟ᱾ ᱟᱫᱚ ᱠᱟᱹᱴᱤᱡ ᱞᱟᱹᱭ ᱟᱠᱚ ᱵᱤᱱ ᱡᱮ ᱟᱞᱮ ᱨᱮᱱ ᱠᱟᱱᱟ ᱠᱤᱱ ᱱᱩᱠᱤᱱ᱾ ᱦᱳᱭ, ᱦᱳᱭ᱾ ᱟᱵᱚ ᱫᱚ ᱦᱟᱸᱜ ᱥᱩᱨ ᱥᱩᱯᱩᱨ ᱥᱩᱯᱩᱨ ᱥᱮ᱾ ᱦᱳᱭ᱾ ᱥᱮ ᱵᱟᱝ? ᱟᱫᱚ ᱫᱤᱱ ᱜᱮ ᱥᱮᱛᱟᱜ ᱵᱤᱱ ᱤᱭᱟᱹ ᱵᱟᱲᱟᱜ ᱠᱟᱱᱟ ᱥᱮ? ᱦᱳᱭ, ᱯᱨᱮᱠᱴᱤᱥ ᱵᱟᱲᱟᱜ ᱠᱟᱱᱟᱞᱤᱧ᱾ ᱥᱮᱛᱟᱜ ᱨᱮ ᱵᱟᱢ ᱯᱨᱮᱠᱴᱤᱥ ᱞᱮᱠᱷᱟᱱ᱾ ᱢᱟᱥᱮ᱾ ᱭᱟ, 5 ᱱᱚᱢᱵᱚᱨ ᱯᱷᱩᱴᱵᱚᱞ ᱭᱟ᱾ ᱭᱟ, 5 ᱱᱚᱢᱵᱚᱨ᱾ ᱦᱮᱸ, ᱢᱟᱥᱮ᱾ ᱭᱟ, ᱭᱟ, ᱟᱹᱰᱤ ᱠᱚᱲᱟ ᱵᱩᱡᱷᱟᱹᱜ ᱠᱟᱱᱟ ᱱᱚᱣᱟ ᱫᱚ, ᱚᱲᱟᱜ᱾ ᱢᱟᱥᱮ, ᱢᱟᱥᱮ, ᱵᱟᱯᱟ᱾ ᱭᱟ, ᱟᱹᱰᱤ ᱠᱚᱲᱟ᱾ ᱟᱹᱰᱤ ᱠᱚᱲᱟ᱾ ᱟᱹᱵᱤᱱ ᱵᱤᱱ ᱛᱷᱤᱭᱟᱹ ᱵᱟᱲᱟ ᱟᱠᱟᱫᱟ? ᱦᱚᱸ᱾ ᱟᱫᱚ ᱛᱷᱤᱭᱟᱹ ᱫᱚᱞᱤᱧ ᱛᱷᱤᱭᱟᱹ ᱵᱟᱲᱟ ᱟᱠᱟᱫ ᱜᱮᱭᱟ᱾ ᱠᱟᱛᱷᱟ ᱫᱚ ᱵᱩᱡᱷᱟᱹᱣ᱾ ᱦᱳᱭ᱾ ᱠᱟᱛᱷᱟ ᱫᱚ ᱦᱩᱭᱩᱜ ᱠᱟᱱᱟ᱾ ᱟᱨ ᱱᱩᱱ ᱢᱟᱨᱟᱝ ᱢᱟᱨᱟᱝ ᱜᱟᱹᱰᱤ ᱠᱚ ᱩᱰᱩᱠ ᱠᱮᱜᱼᱟ, ᱟᱨ ᱥᱚᱲᱚᱠ ᱨᱮᱦᱚᱸ ᱵᱟᱝ ᱥᱟᱦᱚᱵ ᱠᱟᱱᱟ᱾ ᱟᱯᱱᱟᱨ ᱫᱚ ᱟᱫᱚ ᱛᱟᱲᱟᱢ ᱦᱚᱨ ᱦᱚᱸ ᱵᱟᱠᱚ ᱟᱲᱟᱜ ᱟᱢᱟ᱾ ᱢᱤᱫ ᱥᱚᱲᱚᱠ ᱵᱮᱞᱮ ᱨᱮᱠᱚ ᱜᱟᱹᱰᱤ ᱠᱟᱱᱟ, ᱟᱞᱮ ᱞᱮ ᱜᱟᱹᱰᱤ ᱡᱚᱝᱟ ᱟᱨ ᱯᱮ ᱦᱚᱸᱯᱮ ᱫᱮᱠᱷᱟᱣ ᱟᱯᱮᱭᱟ ᱞᱮ ᱱᱟᱜ ᱡᱟᱯᱲᱟ᱾ ᱭᱟ, ᱱᱩᱭ ᱥᱟᱞᱟ ᱴᱚᱵᱨᱚ ᱫᱚ ᱚᱠᱚᱭ ᱠᱩᱲᱤ ᱥᱟᱞᱟᱜ ᱨᱚᱯᱚᱲ ᱠᱟᱱᱟ? ᱭᱟ, ᱩᱱᱠᱤᱱ ᱢᱟᱠᱤᱱ ᱵᱚᱞ ᱠᱷᱮᱞᱳ ᱠᱩᱲᱤ ᱠᱟᱱᱟ᱾ ᱢᱟᱥᱮ ᱧᱮᱞᱮ ᱢᱮ, ᱭᱟ, ᱱᱩᱭ ᱫᱚ ᱥᱩᱫᱷᱩ ᱢᱟᱱᱮ ᱯᱟᱹᱸᱫᱩᱜ ᱫᱚ ᱯᱟᱹᱸᱫᱩᱜ, ᱧᱮᱞᱮ ᱢᱮ ᱚᱠᱚᱭ ᱥᱟᱞᱟᱜ ᱮ ᱨᱚᱯᱚᱲ ᱠᱟᱱᱟ᱾ ᱚ, ᱢᱟᱱᱮ ᱪᱮᱫ ᱦᱚᱸ ᱵᱟᱭ ᱵᱟᱲᱟᱭᱟ, ᱦᱟᱹᱱᱤ ᱧᱮᱞᱮ ᱢᱮ ᱵᱚᱞ ᱠᱷᱮᱞᱳ ᱠᱩᱲᱤ ᱯᱚᱴᱟᱣᱮᱫ ᱠᱟᱱᱟ᱾ ᱟᱯᱮ ᱵᱟᱹᱵᱩ, ᱟᱢ ᱫᱚ ᱚᱲᱟᱜ ᱪᱟᱞᱟᱜ ᱢᱮ ᱱᱟᱦᱟᱜ ᱞᱟᱝ ᱮᱢᱟᱢ ᱠᱟᱱᱟ ᱱᱟᱦᱟᱜ ᱡᱟᱢᱟᱭ᱾ ᱠᱩᱲᱤ ᱥᱟᱞᱟᱜ ᱨᱚᱯᱚᱲ ᱵᱟᱭ᱾ ᱪᱮᱫᱟᱜ ᱫᱩᱱᱤᱭᱟᱹ ᱨᱮ ᱠᱩᱲᱤ ᱵᱟᱝ ᱡᱩᱴᱟᱜ ᱢᱮ, ᱱᱚᱰᱮ ᱵᱚᱞ ᱠᱷᱮᱞᱳ ᱠᱩᱲᱤ ᱵᱟ ᱮᱢᱟᱢ ᱠᱟᱱᱟ ᱱᱟᱦᱟᱜ, ᱦᱤᱡᱩᱜ ᱢᱮ ᱱᱟᱦᱟᱜ᱾ ᱠᱷᱮᱞ ᱜᱮ ᱠᱟᱹᱴᱤᱡ ᱵᱚᱱ ᱯᱨᱮᱠᱴᱤᱥ ᱧᱚᱜ ᱠᱮᱭᱟ, ᱦᱚᱲᱚ ᱦᱚᱲᱚ᱾ ᱟᱞᱟᱝ ᱢᱤᱫ ᱫᱷᱟᱣ ᱞᱟᱝ ᱯᱨᱮᱠᱴᱤᱥ ᱠᱮᱭᱟ᱾ ᱟᱹᱠᱤᱱ ᱟᱨ ᱢᱤᱫ ᱫᱷᱟᱣ ᱟᱹᱞᱤᱧ ᱢᱤᱫ ᱡᱚᱠᱷᱟ ᱚᱱᱟ ᱦᱚᱸ᱾ ᱟᱫᱚ ᱢᱤᱫᱴᱮᱱ ᱜᱮ ᱫᱚᱵᱚᱱ ᱢᱮ᱾ ᱢᱤᱫᱴᱮᱱ ᱜᱮ ᱵᱷᱟᱜᱽ ᱵᱷᱟᱜᱽ ᱵᱟᱥᱮ᱾ ᱦᱳᱭ, ᱵᱷᱟᱜᱽ ᱵᱷᱟᱜᱽ᱾ ᱟᱫᱚ ᱢᱟᱱᱮ ᱟᱹᱞᱤᱧ ᱦᱚᱸ ᱠᱟᱹᱴᱤᱡ ᱛᱤ ᱡᱟᱸᱜᱟ ᱠᱚ ᱛᱷᱟᱨ ᱛᱷᱟᱨᱟᱜ ᱠᱟᱱ ᱛᱟᱹᱞᱤᱧᱟ, ᱵᱚᱞ ᱠᱚᱞᱤᱧ ᱧᱮᱞᱮᱫ ᱠᱟᱱ ᱛᱟᱦᱮᱱᱟ᱾ ᱛᱷᱟᱹᱭᱟᱹ ᱥᱟᱱᱟᱭᱮᱫ᱾ ᱦᱳᱭ᱾ ᱢᱟ ᱛᱚᱵᱮ ᱟᱹᱵᱤᱱ ᱜᱮ ᱛᱷᱟᱹᱭᱟᱹᱭ ᱵᱤᱱ᱾ ᱵᱟᱝᱟ, ᱱᱚᱰᱮ ᱫᱚ ᱵᱟᱝ᱾ ᱱᱚᱰᱮ ᱫᱚ ᱵᱟᱝᱟ, ᱟᱵᱚ ᱦᱟᱱᱛᱮ ᱠᱟᱹᱴᱤᱡ ᱵᱚᱱ ᱪᱟᱞᱟᱜᱼᱟ ᱰᱟᱹᱦᱤ᱾ ᱯᱷᱟᱸᱠᱟ ᱧᱚᱜ ᱡᱟᱭᱜᱟ ᱨᱮ᱾ ᱟᱪᱪᱷᱟ, ᱴᱷᱤᱠ ᱜᱮᱭᱟ ᱛᱚᱵᱮ᱾ ᱦᱮᱸ? ᱦᱳᱭ, ᱛᱚᱵᱮ ᱴᱷᱤᱠ ᱜᱮᱭᱟ᱾ ᱨᱮᱵᱮᱱ ᱟᱹᱵᱤᱱ ᱛᱚ? ᱨᱮᱵᱮᱱ ᱟᱹᱵᱤᱱ ᱛᱚ? ᱨᱮᱵᱮᱱ ᱠᱟᱹᱢᱤ ᱠᱚ ᱛᱟᱦᱮᱸ ᱠᱟᱱ ᱛᱟᱹᱞᱤᱧᱟ ᱚᱲᱟᱜ ᱨᱮ᱾ ᱴᱷᱤᱠ ᱜᱮᱭᱟ, ᱨᱮᱵᱮᱱ ᱠᱚᱜ ᱵᱤᱱ᱾ ᱵᱟᱝ, ᱨᱮᱵᱮᱱ ᱠᱚᱜ ᱵᱤᱱ ᱥᱮ, ᱟᱹᱞᱤᱧ ᱫᱚ ᱟᱹᱰᱤ ᱡᱳᱨ ᱜᱮ ᱛᱷᱤᱭᱟᱹ ᱥᱟᱱᱟᱭᱮᱫ ᱞᱤᱧᱟ᱾ ᱚᱠᱟ ᱞᱮᱠᱟ ᱜᱟᱛᱮ ᱜᱟᱛᱮ ᱠᱟᱹᱴᱤᱡ ᱵᱚᱱ ᱛᱷᱤᱭᱟᱹ ᱧᱚᱜ ᱠᱮᱭᱟ, ᱢᱟᱥᱮ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱫᱮᱞᱟ, ᱫᱮᱞᱟ ᱛᱚ, ᱫᱮᱞᱟ᱾ ᱪᱚᱞᱚ᱾ ᱪᱚᱞᱚ᱾ ᱫᱮᱞᱟ᱾ ᱵᱩᱰᱷᱤᱭᱟ, ᱟ ᱵᱩᱰᱷᱤ᱾ ᱪᱮᱫ ᱢᱮᱥᱮ? ᱪᱮᱫ ᱮᱢ ᱦᱩᱨᱤᱭᱮᱫᱟ? ᱦᱮᱸ, ᱩᱠᱩ ᱩᱠᱩ ᱛᱮ ᱪᱮᱫ ᱮᱢ ᱪᱤᱠᱟᱹᱭᱟ? ᱤᱧ ᱵᱟᱹᱧ ᱵᱟᱲᱟᱭ ᱫᱟᱲᱮᱭᱟᱜ ᱠᱟᱱᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱠᱷᱟᱞᱟ ᱪᱟᱯᱚᱲ ᱢᱮ ᱱᱟ᱾ ᱪᱮᱫ ᱮᱢ ᱪᱤᱠᱟᱹᱭᱟ? ᱭᱟ, ᱦᱮᱸ, ᱩᱱᱤ ᱟᱵᱚ ᱩᱱᱤ ᱵᱟᱹᱴᱷᱩᱭᱟ᱾ ᱟᱸᱰᱮ ᱡᱮᱱᱚ ᱵᱚᱞ ᱠᱷᱮᱞᱳ ᱠᱚᱲᱟ ᱥᱟᱞᱟᱜ ᱨᱚᱯᱚᱲ ᱠᱟᱱᱟ, ᱛᱤᱥ ᱠᱷᱚᱱᱟᱜ ᱨᱚᱯᱚᱲ ᱠᱟᱱᱟ, ᱞᱟᱹᱭ ᱦᱚᱸ ᱵᱟᱢ ᱞᱟᱹᱭ ᱠᱟᱱᱟ᱾ ᱩᱱᱤ ᱢᱟ ᱥᱮᱛᱟᱜ ᱨᱮᱜᱮ ᱟᱢ ᱛᱟᱭᱱᱚᱢ ᱛᱟᱭᱱᱚᱢ ᱛᱮ ᱩᱰᱩᱠ ᱥᱮ ᱤᱧ ᱯᱟᱸᱡᱟᱭᱮ ᱠᱟᱱᱟ, ᱪᱮᱫ ᱮ ᱪᱤᱠᱟᱹᱭᱟ ᱢᱮᱱᱛᱮ? ᱟᱪᱪᱷᱟ, ᱥᱟᱹᱨᱤ ᱠᱟᱛᱷᱟ ᱞᱟᱹᱭ ᱢᱮᱥᱮ, ᱵᱟᱢ ᱵᱟᱲᱟᱭᱟ? ᱤᱧ ᱠᱚᱫᱚ ᱵᱟᱹᱧ ᱵᱟᱲᱟᱭᱟ᱾ ᱦᱮᱸ ᱛᱚ, ᱟᱹᱵᱤᱱ ᱜᱮ ᱯᱷᱩᱥᱩᱨ ᱯᱷᱩᱥᱩᱨ ᱵᱤᱱ ᱨᱚᱯᱚᱲᱟ, ᱤᱧ ᱥᱟᱞᱟᱜ ᱫᱚ ᱚᱱᱟᱛᱮ ᱨᱚᱯᱚᱲ ᱦᱚᱸ ᱵᱟᱭ ᱨᱚᱯᱚᱲᱟ᱾ ᱵᱟᱭ ᱨᱚᱯᱚᱲᱟ᱾ ᱟᱫᱚ ᱟᱢ ᱨᱚᱯᱚᱲ ᱢᱮ, ᱤᱧ ᱫᱚ ᱪᱮᱫ ᱮᱢ ᱢᱮᱛᱟᱹᱧ ᱠᱟᱱᱟ? ᱤᱧ ᱨᱚᱯᱚᱲ ᱢᱮ᱾ ᱮᱭᱟ, ᱡᱟᱦᱟᱱᱟᱜ ᱜᱮ ᱟᱢ ᱜᱮ ᱢᱮᱛᱟᱢᱟ, ᱤᱧ ᱫᱚ ᱩᱠᱩᱨ ᱫᱚ ᱵᱟᱭ ᱢᱮᱛᱟᱹᱧ ᱠᱟᱱᱟ᱾ ᱟᱪᱪᱷᱟ, ᱴᱷᱤᱠ ᱜᱮ, ᱵᱩᱡᱷᱟᱹᱣ ᱮᱱᱟ, ᱟᱢ ᱦᱚᱸ ᱞᱟᱹᱭᱟᱭ ᱢᱟ᱾ ᱵᱩᱡᱷᱟᱹᱣ ᱮᱱᱟ, ᱛᱮᱦᱮᱧ ᱠᱚ ᱟᱹᱜᱩ ᱥᱮᱴᱮᱨ ᱢᱟ ᱱᱟᱜ ᱩᱱᱠᱩ ᱵᱚᱞ ᱠᱷᱮᱞᱳ ᱠᱩᱲᱤ᱾ ᱭᱟ, ᱩᱱᱠᱩ ᱵᱚᱞ ᱠᱷᱮᱞᱳ ᱠᱩᱲᱤ ᱵᱤᱱ ᱧᱮᱞ ᱠᱟᱜ, ᱩᱱᱠᱩ ᱫᱚ ᱠᱩᱲᱤ ᱫᱚᱠᱚ ᱵᱟᱝ ᱠᱟᱱᱟ᱾ ᱠᱚᱲᱟ ᱞᱮᱠᱟᱱ ᱫᱚᱛᱚ ᱠᱚ ᱦᱚᱨᱚᱜᱟ, ᱠᱚᱲᱟ ᱞᱮᱠᱟ ᱠᱚ ᱥᱩᱴ ᱠᱟᱜᱼᱟ᱾ ᱟᱨᱚ ᱠᱷᱟᱹᱲᱭᱟᱹ ᱯᱮᱱᱴ ᱢᱤᱫᱴᱤᱡ ᱢᱟ ᱦᱚᱨᱚᱜ ᱠᱟᱜ, ᱞᱟᱡᱟᱣ ᱦᱚᱸ ᱵᱟᱭ ᱵᱩᱡᱷᱟᱹᱜ᱾ ᱟᱫᱚ ᱵᱚᱞ ᱠᱷᱮᱞᱳ ᱠᱩᱲᱤ ᱫᱚ ᱪᱮᱫ ᱥᱟᱹᱲᱤ ᱦᱚᱨᱚᱜ ᱠᱟᱛᱮ ᱠᱚ ᱠᱷᱮᱞᱳᱭᱟ ᱵᱟ? ᱥᱟᱹᱲᱤ ᱦᱚᱨᱚᱜ ᱠᱟᱛᱮ ᱠᱚ ᱠᱷᱮᱞᱳᱭᱟ, ᱟᱨᱦᱚᱸ ᱠᱚᱢᱮᱢ ᱠᱩᱥᱤᱜ ᱠᱟᱱᱟ᱾ ᱟᱢ ᱥᱟᱞᱟᱜ ᱫᱚ ᱱᱤᱛᱚᱜ ᱵᱚᱛᱚᱨ ᱵᱚᱛᱚᱨ ᱵᱚᱛᱚᱨᱮᱢ ᱞᱟᱹᱭᱮᱜᱼᱟ, ᱥᱟᱦᱮᱫ ᱦᱚᱸ ᱵᱟᱝ ᱠᱩᱲᱟᱹᱣ ᱫᱟᱲᱮᱭᱟᱜ ᱠᱟᱱᱟ, ᱟᱢ ᱫᱚ ᱱᱤᱦᱟᱹᱛᱤᱢ ᱵᱟᱰᱟᱭ ᱜᱮᱭᱟ, ᱵᱟᱰᱟᱭ᱾ ᱤᱧ ᱠᱚᱫᱚ ᱵᱟᱹᱧ ᱵᱟᱲᱟᱭᱟ, ᱵᱚᱛᱚᱨ ᱵᱚᱛᱚᱨᱤᱧ ᱵᱟᱢ ᱵᱟᱲᱟᱭᱟ᱾ ᱞᱟᱹᱭᱟ᱾ ᱟᱢ ᱫᱚ ᱠᱩᱥᱤᱜ ᱠᱟᱱᱟ, ᱟᱢ ᱫᱚ ᱯᱮᱭᱟ ᱜᱟᱱ ᱠᱚ ᱟᱹᱜᱩᱣᱟᱢ ᱢᱮᱱᱟ, ᱠᱷᱩᱵ ᱡᱳᱨᱮᱢ ᱠᱩᱥᱤᱭᱟᱜᱼᱟ ᱚᱱᱠᱟᱱ ᱠᱚ᱾ ᱟᱢ ᱫᱚ ᱠᱩᱥᱤᱜ ᱠᱟᱱ ᱜᱮᱭᱟ, ᱤᱧ ᱯᱩᱭᱥᱟᱹ ᱢᱟᱧ ᱠᱚᱢᱟᱱᱤᱧ ᱟᱹᱜᱩᱣᱟᱵᱤᱱ ᱠᱟᱱ ᱜᱮᱭᱟ ᱥᱮ᱾ ᱫᱩᱲᱩᱵ ᱠᱚᱜ ᱱᱟ, ᱫᱩᱲᱩᱵ ᱠᱚᱜ᱾ ᱧᱮᱞ ᱢᱮ, ᱤᱧ ᱧᱮᱞ ᱢᱮ, ᱠᱟᱴ ᱢᱤᱥᱛᱨᱤ ᱦᱟᱲᱟᱢ ᱢᱟᱨᱟᱝ ᱜᱩᱡᱩᱜ ᱠᱟᱱᱟ ᱱᱟᱜ᱾ ᱟᱹᱰᱤ ᱫᱤᱱ ᱯᱚᱨᱮ ᱦᱮᱡ ᱮᱱᱟ᱾ ᱪᱮᱫ ᱟᱹᱰᱤ ᱞᱟᱸᱜᱟ ᱞᱟᱸᱜᱟ ᱛᱮᱵᱤᱱ ᱦᱤᱡᱩᱜ ᱠᱟᱱᱟ? ᱢᱟᱨᱟᱝ ᱟᱭᱳ᱾ ᱞᱚᱴᱨᱤ ᱞᱟᱜᱟᱣ ᱛᱟᱵᱤᱱᱟ ᱥᱮ ᱚᱠᱟᱨᱮ? ᱞᱚᱴᱨᱤ ᱠᱚ ᱞᱟᱜᱟᱣ ᱠᱟᱱ ᱛᱟᱵᱤᱱᱟ ᱥᱮ ᱵᱟᱹᱵᱩ? ᱦᱮᱸ? ᱞᱚᱴᱨᱤ ᱠᱚ᱾ ᱦᱮᱸ? ᱮ ᱵᱟ, ᱪᱮᱫ ᱦᱚᱸ ᱵᱟᱝᱟ᱾ ᱮ ᱵᱟ, ᱛᱤᱨᱮᱢ ᱦᱮᱡ ᱮᱱᱛᱮ ᱟᱢ ᱫᱚ? ᱛᱤᱨᱤᱧ ᱦᱮᱡ ᱮᱱᱟ? ᱡᱟᱢᱟ ᱦᱮᱱᱟᱨᱤᱧ ᱦᱮᱡ ᱟᱠᱟᱱᱟ᱾ ᱦᱮᱸ? ᱤᱧ ᱵᱟᱹᱧ ᱯᱚᱞᱚᱠ ᱠᱟᱜ ᱵᱮᱱᱟ᱾ ᱪᱮᱫ? ᱩᱱᱠᱤᱱ ᱱᱚᱰᱮ ᱵᱚᱞ ᱠᱷᱮᱞ ᱠᱩᱲᱤ ᱠᱤᱱ ᱫᱟᱬᱟᱱ ᱠᱟᱱ, ᱨᱚᱯᱚᱲ ᱠᱟᱱ ᱛᱟᱦᱮᱸᱫ, ᱩᱱᱠᱤᱱ ᱫᱚ ᱚᱠᱚᱭ ᱠᱟᱱᱟ ᱠᱤᱱ ᱦᱮᱸ? ᱪᱮᱫ ᱵᱤᱱ ᱨᱚᱯᱚᱲ ᱠᱟᱱ ᱛᱟᱦᱮᱸᱫ ᱩᱱᱠᱤᱱ ᱥᱟᱞᱟᱜ? ᱧᱮᱞ ᱠᱟᱜ ᱞᱤᱧᱟ᱾ ᱟᱫᱚ ᱵᱟᱠᱚ ᱧᱮᱞ ᱠᱟᱜ ᱵᱮᱱᱟ᱾ ᱟᱹᱰᱤ ᱫᱟᱱᱟ ᱨᱮᱵᱤᱱ ᱨᱚᱯᱚᱲ ᱠᱟᱱᱟ ᱵᱟᱭᱟ᱾ ᱞᱟᱡᱟᱣ ᱥᱮ ᱥᱚᱨᱚᱢ ᱢᱮᱱᱟᱜ ᱛᱟᱵᱟᱭᱟ? ᱢᱟᱱᱮ, ᱟᱵᱚ ᱵᱚᱝᱥᱚ ᱨᱮᱱ ᱚᱱᱠᱟ ᱛᱮᱠᱚ ᱫᱟᱬᱟ ᱵᱟᱲᱟᱭᱟ, ᱩᱱᱠᱩ ᱵᱚᱞ ᱠᱷᱮᱞ ᱠᱩᱲᱤ ᱥᱟᱞᱟᱜ ᱮᱢ ᱵᱟᱝᱟ, ᱨᱚᱯᱚᱲ ᱠᱟᱱᱟ᱾ ᱟᱫᱚ ᱧᱮᱞ ᱞᱮᱱᱠᱷᱟᱱ ᱠᱚ ᱪᱮᱫ ᱠᱚ ᱵᱷᱟᱵᱤᱭᱟ? ᱚᱠᱟᱨᱮ ᱛᱮᱦᱮᱧ ᱠᱚ ᱠᱷᱮᱞᱳᱭᱟ, ᱚᱱᱟᱞᱤᱧ ᱠᱩᱞᱤᱭᱮᱫ ᱠᱚ ᱛᱟᱦᱮᱸᱫ᱾ ᱦᱳᱭ, ᱦᱳᱭ᱾ ᱭᱟ, ᱩᱱᱠᱩ ᱠᱩᱞᱤ ᱦᱚᱪᱚ ᱟᱠᱚ ᱢᱮ᱾ ᱚᱠᱟ ᱨᱮᱠᱤᱱ ᱠᱷᱮᱞᱳᱭᱟ? ᱟᱢ ᱢᱟᱛᱚ ᱠᱷᱮᱞᱳ ᱵᱟᱢ ᱪᱟᱞᱟᱜ ᱠᱟᱱᱟ᱾ ᱦᱮᱸ? ᱩᱱᱠᱤᱱ ᱠᱤᱱ ᱯᱷᱳᱱᱮᱫᱼᱟ, ᱡᱚᱭᱟ᱾ ᱫᱮᱥᱮ ᱤᱢᱟᱹᱧ, ᱫᱮᱥᱮ ᱵᱟᱝᱟ, ᱤᱢᱟᱹᱧ, ᱤᱧ ᱠᱟᱛᱷᱟ ᱵᱟᱝᱟ, ᱤᱢᱟᱹᱧ᱾ ᱵᱟᱝᱟ, ᱩᱱᱠᱤᱱ ᱫᱚ ᱵᱟᱹᱠᱤᱱ ᱯᱷᱳᱱᱮᱫᱼᱟ᱾ ᱩᱱᱠᱤᱱ ᱫᱚ ᱵᱟᱹᱠᱤᱱ ᱯᱷᱳᱱᱮᱫᱼᱟ᱾ ᱟᱞᱚᱢ, ᱟᱞᱚᱢ᱾ ᱦᱮᱸ, ᱦᱮᱸ, ᱞᱟᱝᱛᱤᱛᱤ᱾ ᱦᱮᱸ? ᱟᱢ ᱫᱚ ᱞᱟᱡᱟᱣ ᱥᱮ ᱥᱚᱨᱚᱢ ᱢᱮᱱᱟᱜ ᱛᱟᱢᱟ, ᱩᱱᱠᱩ ᱵᱚᱞ ᱠᱷᱮᱞ ᱠᱩᱲᱤ ᱵᱟᱹᱦᱩ ᱟᱹᱞᱤᱧ ᱞᱟᱹᱜᱤᱫ ᱫᱚ᱾ ᱵᱟᱹᱦᱩ ᱫᱚ ᱟᱫᱚ ᱟᱹᱜᱩ ᱦᱩᱭᱩᱜᱼᱟ ᱟᱫᱚ᱾ ᱭᱟ, ᱟᱢᱟᱜ ᱤᱧ ᱫᱤᱱ ᱦᱤᱞᱳᱜ ᱠᱟᱴ ᱠᱟᱹᱢᱤᱧ ᱪᱟᱞᱟᱜ ᱠᱟᱱᱟ, ᱦᱮᱸ? ᱦᱮᱸ᱾ ᱵᱟᱝᱠᱷᱟᱱ ᱚᱸᱰᱮᱧ ᱪᱟᱞᱟᱣ ᱞᱮᱱᱠᱷᱟᱱ ᱫᱚ ᱱᱮᱛᱮ ᱢᱟᱱᱮ ᱟᱢ ᱫᱚ ᱠᱷᱟᱰᱟ ᱛᱟᱹᱱᱤᱡ ᱠᱷᱟᱱ ᱫᱚ ᱢᱚᱬᱮ ᱜᱚᱴᱟᱝ ᱜᱟᱱ ᱥᱚᱝᱥᱟᱨᱮᱢ ᱟᱹᱥᱩᱞ ᱦᱚᱪᱚ ᱠᱚᱫᱚ᱾ ᱚᱱᱟ ᱠᱟᱴ ᱠᱟᱹᱢᱤ ᱚᱸᱰᱮ ᱫᱚ ᱵᱟᱢ ᱫᱟᱲᱮᱭᱟᱜ ᱠᱟᱱᱟ, ᱪᱟᱞᱟᱣ ᱠᱟᱱ ᱛᱟᱢ ᱦᱟᱸᱰᱮ ᱠᱩᱲᱤ ᱥᱟᱞᱟᱜ ᱮᱢ ᱨᱚᱯᱚᱲ ᱠᱟᱱᱟ, ᱚᱱᱟ ᱵᱚᱞ ᱠᱷᱮᱞ ᱠᱚ᱾ ᱢᱮᱛᱟᱢ ᱠᱟᱹᱱᱟᱹᱧ ᱡᱤᱵᱚᱱ ᱨᱮ ᱚᱱᱠᱟ ᱵᱚᱞ ᱠᱷᱮᱞ ᱠᱩᱲᱤ ᱟᱞᱚᱢ ᱟᱹᱜᱩ, ᱵᱟᱝᱠᱷᱟᱱ ᱜᱚᱱᱴᱷᱮ ᱠᱚᱞᱟᱝ ᱫᱟᱞ ᱧᱩᱨ ᱟᱢ ᱛᱟᱢ ᱛᱮ ᱱᱚᱰᱮ ᱞᱟᱝ ᱫᱩᱲᱩᱵ ᱠᱚᱜᱼᱟ ᱯᱟᱴ ᱜᱟᱸᱰᱚ ᱟᱛᱮ᱾ ᱵᱟᱝᱟ, ᱵᱟᱝ᱾ ᱮ ᱵᱟᱝᱟ, ᱵᱟᱝ, ᱩᱱᱠᱩ ᱵᱚᱞ ᱠᱷᱮᱞ ᱠᱩᱲᱤ ᱫᱚ ᱵᱟᱝ ᱠᱟᱱ ᱛᱟᱠᱚ᱾ ᱟᱞᱚᱢ ᱢᱚᱪᱟᱭᱟ ᱢᱮᱛᱟᱢ ᱠᱟᱹᱱᱟᱹᱧ, ᱟᱞᱮ ᱜᱤᱫᱽᱨᱟᱹ ᱟᱢ ᱜᱮᱢ ᱠᱷᱟᱨᱟᱯ ᱠᱟᱱᱟ ᱵᱟᱲᱟᱢ, ᱦᱮᱸ? ᱟᱢ ᱱᱩᱭ ᱥᱟᱞᱟᱜ ᱚᱠᱚᱭ ᱜᱟᱛᱮᱜ ᱞᱟᱹᱭ ᱠᱟᱜ ᱢᱮ? ᱚᱠᱚᱭ ᱜᱟᱛᱮᱜ ᱞᱟᱹᱭ ᱠᱟᱜ ᱢᱮ? ᱟᱢᱮᱢ ᱜᱟᱛᱮᱜ ᱠᱟᱱᱛᱮ ᱱᱩᱭ ᱠᱷᱟᱨᱟᱯᱚᱜ ᱠᱟᱱᱟ, ᱵᱟᱠᱷᱟᱱ ᱤᱧ ᱦᱚᱯᱚᱱ ᱠᱚᱫᱚ ᱢᱟᱱᱮ ᱵᱟᱭ ᱚᱱᱠᱟᱱᱟ᱾ ᱤᱧᱟᱹᱜ ᱢᱟᱭᱟᱢ ᱨᱤᱱᱤᱡ ᱠᱟᱱᱟ, ᱤᱧ ᱚᱠᱟ ᱞᱮᱠᱟᱱᱟᱹᱧ ᱩᱱᱤ ᱦᱚᱯᱚᱱ ᱛᱤᱧ ᱦᱚᱸ ᱚᱱᱠᱟᱱᱟ᱾ ᱟᱢ ᱟᱯᱮ ᱵᱚᱝᱥᱚ ᱫᱚᱯᱮ ᱠᱷᱟᱨᱟᱯᱟ ᱵᱟᱲᱟ᱾ ᱢᱟᱨᱟᱝ ᱢᱟ ᱤᱧ ᱢᱟᱧ ᱵᱮᱥ ᱜᱮᱫᱚ᱾ ᱟᱢ ᱫᱚᱢ ᱵᱮᱥ ᱜᱮ ᱠᱟᱱᱟ᱾ ᱦᱮᱸ᱾ ᱮ ᱢᱟᱨᱟᱝ ᱢᱟ, ᱦᱟᱯᱮ᱾ ᱮ ᱢᱟᱨᱟᱝ ᱢᱟ, ᱵᱮᱥ ᱜᱮ ᱤᱧ ᱫᱚ᱾ ᱴᱷᱤᱠ ᱞᱟᱝ ᱯᱟᱲᱟᱣ ᱞᱮᱱᱟ, ᱡᱟᱜᱮ ᱟᱢ ᱫᱚ ᱛᱮᱦᱮᱧ ᱠᱷᱚᱱᱟᱜ ᱱᱩᱭ ᱥᱟᱞᱟᱜ ᱟᱞᱚᱢ ᱜᱟᱛᱮᱜ, ᱡᱩᱫᱤᱢ ᱜᱟᱛᱮᱜ ᱩᱱᱠᱤᱱ ᱠᱩᱲᱤ ᱥᱟᱞᱟᱜ ᱟᱞᱚᱵᱤᱱ ᱨᱚᱯᱚᱲᱟ᱾ ᱮ ᱢᱟᱨᱟᱝ ᱢᱟ, ᱩᱱᱤ ᱦᱚᱸ ᱯᱩᱸᱰ ᱜᱮ ᱫᱟᱠᱟ ᱫᱚᱭ᱾ ᱩᱱᱤ ᱯᱩᱸᱰ ᱜᱮ ᱫᱟᱠᱟ᱾ ᱩᱱᱠᱩ ᱫᱚ ᱢᱮᱰᱟᱢ ᱵᱚᱞ ᱠᱷᱮᱞ ᱠᱩᱲᱤ ᱫᱚ ᱵᱟᱹᱧ ᱠᱩᱥᱤᱭᱟᱠᱚᱣᱟ, ᱩᱱᱠᱩ ᱤᱧ ᱠᱷᱟᱴᱚ ᱯᱮᱱᱴ ᱟᱨ ᱩᱱᱠᱩ ᱠᱚᱲᱟ ᱞᱮᱠᱟᱱ ᱫᱚ ᱩᱱᱠᱩ ᱫᱚ ᱠᱩᱲᱤ ᱫᱚᱠᱚ ᱵᱟᱝ ᱠᱟᱱᱟ, ᱩᱱᱠᱩ ᱫᱚᱠᱚ ᱠᱚᱲᱟ ᱠᱟᱱᱟ ᱵᱟᱲᱟᱭ᱾ ᱥᱟᱹᱲᱤ ᱦᱚᱨᱚᱜ ᱠᱟᱛᱮ ᱠᱷᱮᱞᱳ ᱞᱟᱝ ᱞᱟᱹᱭᱟ ᱠᱚ᱾ ᱥᱟᱹᱲᱤ ᱦᱚᱨᱚᱜ ᱠᱟᱛᱮ ᱞᱟᱹᱭ ᱟᱠᱚ ᱢᱮ᱾ ᱮᱱᱛᱮ ᱨᱮᱦᱚᱸ ᱵᱚᱞ ᱠᱷᱮᱞ ᱠᱩᱲᱤ ᱜᱮᱢ ᱵᱟᱯᱞᱟᱜᱼᱟ᱾ ᱟᱫᱚ ᱠᱟᱛᱷᱟ ᱞᱤᱧ ᱮᱢ ᱦᱩᱭᱟᱜ ᱠᱤᱱᱟ᱾ ᱮ ᱢᱟᱨᱟᱝ ᱢᱟ, ᱩᱱᱤ ᱜᱮ ᱟᱹᱜᱩᱭ ᱯᱮ, ᱜᱟᱱᱚᱜᱼᱟᱭ, ᱜᱟᱱᱚᱜᱼᱟ᱾ ᱤᱭᱟᱹ, ᱫᱟᱹᱲ ᱢᱮᱭᱟ ᱠᱚ, ᱫᱟᱹᱲ ᱢᱮᱭᱟ ᱠᱚ᱾ ᱫᱟᱹᱲ ᱢᱮᱭᱟ ᱠᱚ᱾ ᱢᱤᱫᱴᱟᱝ ᱵᱷᱩᱞ ᱛᱮ ᱟᱞᱚᱢ ᱨᱚᱯᱚᱲᱟ ᱩᱱᱠᱩ ᱥᱟᱞᱟᱜ᱾ ᱮ ᱵᱟ, ᱩᱱ ᱪᱚᱨᱚᱠ ᱠᱩᱲᱤ ᱵᱟᱠᱚ ᱧᱟᱢᱚᱜᱼᱟ᱾ ᱟᱞᱚᱢ ᱮ ᱵᱟ, ᱮ ᱵᱟ, ᱭᱟ, ᱩᱱ ᱪᱚᱨᱚᱠ ᱠᱩᱲᱤ, ᱩᱱᱤ ᱪᱚᱨᱚᱠ ᱠᱟᱱᱟ ᱢᱮᱱᱛᱮ ᱩᱱᱤ ᱟᱹᱰᱤ ᱪᱚᱨᱚᱠ ᱠᱩᱲᱤ᱾ ᱭᱟ, ᱜᱚᱴᱟ ᱠᱚ ᱵᱟᱥᱟ ᱟᱹᱪᱩᱨᱚᱜᱼᱟ, ᱦᱟᱸᱰᱮ ᱠᱚ ᱪᱟᱞᱟᱜᱼᱟ, ᱠᱷᱚᱲᱮ ᱠᱚ, ᱚᱸᱰᱮ ᱠᱚ ᱵᱟᱥᱟᱜᱼᱟ, ᱦᱟᱸᱰᱮ ᱠᱚ ᱪᱟᱞᱟᱜᱼᱟ, ᱠᱷᱚᱲᱮ ᱠᱚ, ᱚᱸᱰᱮ ᱠᱚ ᱵᱟᱥᱟᱜᱼᱟ᱾ ᱟᱢ ᱩᱱᱠᱩ ᱠᱩᱲᱤ ᱵᱟᱯᱞᱟ ᱥᱟᱱᱟᱭᱮᱫ ᱢᱮᱭᱟ? ᱟᱫᱚ ᱫᱩᱱᱤᱭᱟᱹ ᱨᱮ ᱠᱩᱲᱤ ᱵᱟᱹᱱᱩᱜ ᱠᱚᱣᱟ, ᱦᱮᱸ? ᱟᱢ ᱵᱟᱝ ᱵᱟᱭ ᱨᱮᱵᱮᱱ ᱵᱮᱥ ᱛᱮᱞᱤᱧ ᱵᱟᱯᱞᱟ ᱢᱮᱭᱟ, ᱟᱢ ᱚᱠᱟ ᱞᱮᱠᱟᱱᱤᱡ ᱠᱟᱱᱟ ᱩᱱᱤ, ᱚᱱᱟ ᱨᱤᱱᱤᱡ ᱯᱩᱨᱟᱹ ᱡᱮᱨᱚᱠᱥ ᱛᱮᱫ ᱤᱧ ᱵᱟᱹᱦᱩᱣᱟᱢᱟ᱾ ᱦᱳᱭ ᱛᱚᱵᱮ᱾ ᱦᱳᱭ ᱛᱚᱵᱮ᱾ ᱪᱟᱞᱟᱣ ᱢᱮ ᱚᱲᱟᱜ ᱠᱷᱚᱱ, ᱟᱨ ᱦᱳᱭ ᱛᱚᱵᱮ, ᱵᱟᱹᱧ ᱠᱟᱛᱷᱟᱜᱼᱟ᱾ ᱢᱟᱱᱟ ᱦᱚᱴᱚ ᱠᱟᱹᱭᱟᱹᱧ ᱦᱟᱸᱜ ᱛᱚᱵᱮ᱾ ᱢᱟᱱᱟ ᱦᱚᱴᱚ ᱠᱟᱜ ᱪᱟᱞᱟᱜ, ᱟᱢ ᱵᱟᱢ ᱪᱟᱞᱟᱣ ᱞᱮᱱᱠᱷᱟᱱ ᱜᱮ ᱵᱟᱹᱵᱤᱱ ᱨᱚᱯᱚᱲ ᱫᱟ᱾ ᱦᱳᱭ ᱛᱚᱵᱮ᱾ ᱪᱟᱞᱟᱜ ᱢᱮ, ᱟᱫᱚ ᱪᱮᱫ ᱤᱡ ᱡᱮᱴᱮ ᱠᱚᱜ ᱞᱮᱠᱟᱢ ᱫᱟᱬᱟᱱ ᱠᱟᱱᱟ? ᱚᱱᱟ ᱵᱮᱥ ᱞᱮᱠᱟ ᱠᱚᱭᱚᱜ ᱠᱤᱱ ᱢᱮ᱾ ᱠᱚᱭᱚᱜ ᱠᱤᱱ ᱜᱮᱭᱟ᱾ ᱚᱱᱟ ᱱᱚᱛᱮ ᱠᱷᱚᱱ ᱦᱚᱸ ᱵᱟᱠᱤᱱ ᱦᱤᱡᱩᱜ ᱧᱮᱞᱚᱜ ᱠᱟᱱ ᱫᱚ᱾ ᱱᱚᱛᱮ ᱦᱚᱸ ᱵᱟᱹᱠᱤᱱ ᱧᱮᱞᱚᱜ ᱠᱟᱱᱟ ᱱᱟ᱾ ᱪᱮᱫ ᱠᱤᱱ ᱦᱚᱦᱚᱣᱟᱫ ᱞᱟᱝᱟ ᱚᱱᱠᱟ ᱫᱚ? ᱚᱱᱟ ᱜᱮᱛᱚ, ᱪᱮᱫ ᱠᱤᱱ ᱦᱚᱦᱚ ᱠᱟᱜ ᱞᱟᱝᱟ, ᱵᱟᱹᱠᱤᱱ ᱦᱮᱡ ᱞᱮᱱᱠᱷᱟᱱ ᱪᱮᱫ ᱛᱟᱨ ᱞᱟᱝ ᱪᱤᱠᱟᱹ ᱛᱮᱞᱟᱝ ᱵᱩᱡᱷᱟᱹᱣᱟ? ᱮ, ᱵᱩᱡᱷᱟᱹᱣ ᱠᱮᱜᱼᱟᱢ? ᱩᱱᱤ ᱤᱧᱤᱡ ᱦᱤᱨᱳ ᱛᱤᱧ᱾ ᱦᱮᱸ᱾ ᱩᱱᱤ ᱥᱮ ᱡᱟᱦᱟᱸ ᱛᱤᱱᱟᱹᱜ ᱠᱚᱲᱟ ᱜᱮᱠᱚ ᱯᱨᱚᱯᱳᱡᱽ ᱠᱟᱫᱤᱧᱟ, ᱦᱮᱸ, ᱯᱩᱨᱟᱹ ᱡᱷᱚᱛᱚ ᱜᱤᱧ ᱨᱤᱡᱮᱠᱴ ᱠᱟᱜ ᱠᱚᱣᱟ᱾ ᱦᱮᱸ᱾ ᱩᱱᱤ ᱢᱟ ᱪᱮᱫ ᱛᱟᱨ ᱚᱱᱠᱟᱧ ᱠᱩᱥᱤ ᱠᱟᱣᱫᱮᱭᱟ, ᱟᱹᱰᱤ ᱫᱚᱢᱤᱧ ᱠᱩᱥᱤᱭᱟᱭ ᱠᱟᱱ ᱫᱚ᱾ ᱤᱧᱟᱹᱜ ᱢᱚᱱᱮ ᱦᱚᱸ ᱚᱱᱠᱟ ᱜᱮ, ᱵᱟᱲᱟᱭᱟᱢ ᱥᱮ, ᱤᱧ ᱦᱚᱸ ᱫᱚᱢᱮ ᱢᱚᱱᱮ ᱛᱤᱧ ᱜᱚᱦᱚᱲ ᱠᱟᱜᱼᱟᱭ ᱥᱮ᱾ ᱛᱮᱦᱮᱧ ᱦᱤᱡᱩᱜ ᱠᱷᱟᱱ ᱥᱮ ᱠᱟᱹᱴᱤᱡ ᱫᱩᱞᱟᱹᱲ ᱫᱩᱞᱟᱹᱲ ᱠᱟᱛᱷᱟᱧ ᱞᱟᱹᱭᱟ, ᱟᱹᱰᱤ ᱡᱳᱨᱤᱧ ᱠᱩᱥᱤᱭᱟᱭ ᱠᱟᱱ ᱫᱚ᱾ ᱮᱭᱟ, ᱦᱮᱡ ᱜᱮ ᱵᱟᱹᱠᱤᱱ ᱦᱤᱡᱩᱜ ᱠᱟᱱ ᱫᱚ᱾ ᱵᱟᱹᱠᱤᱱ ᱧᱮᱞᱚᱜ ᱠᱟᱱᱟ, ᱧᱮᱞᱚᱜ ᱢᱟᱥᱮ᱾ ᱛᱤᱨᱮᱠᱤᱱ ᱦᱤᱡᱩᱜᱼᱟ ᱢᱟᱥᱮ? ᱤᱧ ᱫᱚ ᱢᱟᱲᱟᱝ ᱤᱧ ᱞᱟᱹᱭᱟ ᱠᱤᱱᱟ᱾ ᱤᱧ ᱦᱚᱸᱧ ᱞᱟᱹᱭᱟ, ᱤᱧ ᱦᱚᱸ ᱞᱟᱹᱭ ᱩᱛᱟᱹᱨᱟᱹᱧ᱾ ᱟᱹᱰᱤ ᱡᱳᱨᱤᱧ ᱠᱩᱥᱤᱭᱟᱠᱤᱱ ᱠᱟᱱ᱾ ᱪᱚᱞᱚ ᱪᱟᱢᱯᱟ᱾ ᱮᱱᱟ᱾ ᱮᱱᱟ ᱥᱮᱴᱮᱨ ᱮᱱᱟ ᱠᱤᱱ ᱱᱟ᱾ ᱥᱮᱴᱮᱨ ᱟᱠᱟᱱᱟ᱾ ᱟᱢ ᱦᱚᱸ ᱴᱩᱯᱨᱤᱢ ᱥᱮᱴᱮᱨ ᱟᱠᱟᱱᱟ᱾ ᱦᱳᱭ, ᱥᱮᱴᱮᱨ ᱟᱠᱟᱱᱟ᱾ ᱥᱮᱴᱮᱨ ᱟᱠᱟᱱᱟ ᱠᱤᱱ ᱵᱟᱱᱟ ᱦᱚᱲ ᱜᱮ᱾ ᱮᱱᱟᱝ ᱨᱮᱞᱤᱧ ᱥᱮᱴᱮᱨ ᱟᱠᱟᱱᱟ᱾ ᱚᱠᱟ ᱨᱮᱵᱤᱱ ᱛᱟᱦᱮᱸ ᱠᱟᱱᱟ? ᱞᱟᱹᱭ ᱵᱤᱱ ᱥᱮ, ᱱᱤᱱᱟᱹᱜ ᱵᱤᱱ ᱵᱤᱞᱚᱢ ᱮᱱᱟ? ᱟᱹᱰᱤ ᱱᱟᱯᱟᱭ ᱮᱱᱟ᱾ ᱟᱹᱰᱤ ᱱᱟᱯᱟᱭ ᱮᱱᱟ, ᱥᱮᱴᱮᱨ ᱟᱠᱟᱱᱟ᱾ ᱭᱟ, ᱠᱟᱹᱢᱤ ᱫᱚ ᱵᱟᱝ᱾ ᱟᱫᱚ ᱪᱚᱞᱚ ᱚᱱᱛᱮ ᱜᱮ ᱟᱞᱟᱝ ᱫᱚ᱾ ᱦᱮᱸ? ᱭᱟ, ᱵᱩᱡᱷᱟᱹᱣ ᱠᱮᱜᱼᱟ᱾ ᱦᱚᱸ᱾ ᱚᱱᱛᱮ ᱜᱮ? ᱭᱟ, ᱤᱧ ᱫᱚ ᱟᱹᱰᱤ ᱟᱠᱟ ᱯᱟᱠᱟ ᱜᱤᱧ ᱦᱤᱡᱩᱜ ᱠᱟᱱ ᱛᱟᱦᱮᱸᱫ, ᱵᱟᱲᱟᱭ ᱠᱮᱜᱼᱟ᱾ ᱦᱚᱸ᱾ ᱪᱚᱞᱚ᱾ ᱛᱚᱵᱮ ᱵᱤᱱ ᱵᱤᱞᱚᱢ ᱮᱱ ᱫᱚ? ᱦᱳᱭ, ᱟᱹᱰᱤ ᱜᱟᱱ ᱠᱟᱛᱷᱟᱧ ᱵᱤᱞᱚᱢ ᱮᱱᱟ, ᱵᱟᱲᱟᱭ᱾ ᱞᱟᱹᱭᱟᱢ ᱞᱟᱜᱟᱜᱼᱟ᱾ ᱟᱫᱚ ᱢᱤᱫᱴᱮᱱ ᱫᱟᱠᱟ ᱡᱚᱢ ᱡᱚᱢ ᱛᱮᱜᱮ ᱵᱟᱲᱟᱭ ᱠᱮᱜᱼᱟ᱾ ᱦᱚᱸ᱾ ᱭᱟ, ᱱᱟᱹᱨᱲᱤ ᱭᱟ ᱫᱤᱡ ᱮᱱ ᱛᱤᱧᱟ, ᱵᱟᱲᱟᱭ ᱠᱮᱜᱼᱟ᱾ ᱟᱫᱚ ᱫᱟᱜ ᱵᱟᱢ ᱧᱩᱭᱟ ᱥᱮ? ᱭᱟ, ᱫᱟᱜ ᱜᱮ ᱚᱱᱟᱜᱤᱧ ᱯᱟᱸᱡᱟ ᱵᱟᱲᱟᱭᱮᱫ ᱛᱟᱦᱮᱸᱫ, ᱵᱟᱲᱟᱭ ᱠᱮᱜᱼᱟ᱾ ᱚᱱᱟᱜᱮ ᱵᱟᱹᱧ ᱧᱟᱢ ᱫᱟᱲᱮᱭᱟᱜ ᱠᱟᱱᱟ᱾ ᱮ ᱴᱚᱯᱨᱚ᱾ ᱦᱮᱸ? ᱢᱟᱱ ᱛᱷᱤᱨ ᱮᱱ ᱫᱚ, ᱪᱮᱫ ᱦᱚᱸ ᱵᱟᱢ ᱞᱟᱹᱭ ᱫᱚ᱾ ᱪᱮᱫ ᱤᱧ ᱞᱟᱹᱭᱟ ᱟᱫᱚ? ᱞᱟᱴᱟ ᱥᱮᱫ ᱞᱟᱝ ᱥᱮᱫ ᱦᱮᱡ ᱟᱠᱟᱱᱟ, ᱠᱷᱟᱹᱞᱤ ᱩᱱᱟᱹᱜ ᱢᱟᱨᱟᱝ ᱥᱩᱡᱳᱜᱽ᱾ ᱚᱠᱟ ᱠᱷᱚᱱᱤᱧ ᱮᱛᱚᱦᱚᱵᱟ, ᱚᱱᱟ ᱵᱟᱹᱧ ᱧᱟᱢ ᱫᱟᱲᱮᱭᱟᱜ ᱠᱟᱱᱟ᱾ ᱢᱟᱥᱮ ᱞᱟᱹᱭ ᱢᱮ, ᱤᱧ ᱫᱚᱧ ᱵᱟᱞ ᱵᱟᱞᱟᱣ ᱪᱟᱵᱟᱭᱮᱱᱟ᱾ ᱟᱢ ᱢᱟᱥᱮ ᱞᱟᱹᱭ ᱛᱮᱢ᱾ ᱟᱢ? ᱤᱧ ᱢᱟ? ᱦᱳᱭ᱾ ᱤᱧ ᱫᱚ ᱢᱟᱲᱟᱝ ᱦᱟᱹᱲᱩᱵ ᱥᱟᱱᱟᱧ ᱠᱟᱱᱟ᱾ ᱦᱟᱯᱮ, ᱦᱟᱯᱮ᱾ ᱵᱟᱝᱟ, ᱦᱟᱹᱲᱩᱵ ᱢᱤᱫ ᱫᱷᱟᱣ ᱜᱟᱱ, ᱱᱤᱭᱟᱹ ᱯᱚᱨᱮ ᱦᱟᱸᱜ ᱞᱟᱝ ᱦᱟᱹᱲᱩᱵ ᱫᱟᱲᱮᱭᱟᱜᱼᱟ ᱥᱮ? ᱦᱮᱸ? ᱦᱳᱭ᱾ ᱦᱮᱸ? ᱪᱮᱫ ᱵᱟᱞᱟᱝ ᱦᱟᱹᱲᱩᱵ ᱫᱟᱲᱮᱭᱟᱜᱼᱟ ᱢᱟᱱᱮ? ᱵᱟᱝᱟ, ᱪᱮᱫ ᱦᱚᱸ ᱵᱟᱝᱟ᱾ ᱦᱳᱭ, ᱢᱩᱪᱟᱹᱫ ᱫᱷᱟᱣ ᱨᱮᱦᱚᱸ ᱞᱟᱝ᱾ ᱮ ᱴᱚᱯᱨᱟ, ᱦᱮᱸ? ᱵᱟᱲᱟᱭᱟᱢ? ᱦᱮᱸ᱾ ᱤᱧ ᱥᱮ ᱡᱟᱦᱟᱸ ᱛᱤᱥ ᱠᱷᱚᱱᱮᱢ ᱠᱟᱛᱷᱟ ᱠᱤᱫᱤᱧᱟ, ᱟᱪᱪᱷᱟ᱾ ᱩᱱ ᱦᱤᱞᱳᱜ ᱠᱷᱚᱱ ᱥᱮ ᱫᱚᱢᱮ ᱡᱩᱛ, ᱫᱚᱢᱮ ᱡᱩᱛ ᱪᱚᱜ ᱥᱟᱱᱟᱧ ᱠᱟᱱᱟ᱾ ᱟᱢ ᱫᱚ ᱱᱚᱣᱟ ᱪᱚᱜ ᱵᱟᱠᱷᱨᱟ ᱜᱮᱢ ᱦᱚᱦᱚ? ᱟᱨ ᱵᱟᱪᱮᱛᱟ, ᱟᱫᱚ ᱟᱢ ᱫᱚ ᱪᱮᱫ ᱠᱷᱟᱹᱛᱤᱨᱮᱢ ᱦᱚᱦᱚ ᱟᱹᱫᱤᱧ ᱛᱮ? ᱦᱚᱸ, ᱴᱷᱤᱠ ᱜᱮᱭᱟ᱾ ᱪᱚᱜ ᱫᱚᱧ ᱪᱚᱜ ᱦᱚᱪᱚᱣᱟᱢ ᱠᱮᱭᱟ, ᱢᱮᱱᱠᱷᱟᱱ ᱱᱤᱛᱚᱜ ᱵᱟᱝ ᱜᱟᱱᱚᱜ ᱠᱟᱱᱟ, ᱢᱚᱱᱮᱨᱮ ᱮᱴᱟᱜ ᱠᱟᱛᱷᱟ ᱪᱟᱞᱟᱜ ᱠᱟᱱᱟ᱾ ᱮᱴᱟᱜ ᱠᱟᱛᱷᱟ? ᱦᱳᱭ᱾ ᱪᱮᱫ ᱮᱴᱟᱜ ᱠᱟᱛᱷᱟ? ᱯᱟᱪᱮ ᱦᱟᱱᱛᱮᱱᱟᱜ ᱟᱨᱦᱚᱸᱢ ᱞᱟᱹᱭ? ᱵᱟᱝᱟ, ᱵᱟᱝᱟ, ᱦᱟᱱᱛᱮᱱᱟᱜ ᱫᱚ ᱵᱟᱝᱟ᱾ ᱮ ᱪᱟᱢᱯᱟ, ᱦᱮᱸ᱾ ᱞᱟᱹᱭ ᱩᱛᱟᱹᱨᱮᱜ ᱟᱹᱧ᱾ ᱦᱮᱸ᱾ ᱟᱞᱚᱢ ᱟᱹᱲᱤᱥᱚᱜᱼᱟ, ᱟᱞᱚᱢ ᱠᱟᱹᱦᱤᱥ ᱛᱟᱢᱟ ᱢᱚᱱᱮ᱾ ᱵᱩᱡᱷᱟᱹᱣ? ᱟᱢ ᱠᱩᱥᱤᱭᱟᱹᱧ ᱜᱮᱭᱟᱢ, ᱚᱱᱟ ᱜᱮᱢ ᱞᱟᱹᱭ᱾ ᱦᱳᱭ, ᱠᱩᱥᱤ ᱫᱚ ᱟᱹᱰᱤ ᱡᱳᱨᱤᱧ ᱠᱩᱥᱤ ᱠᱟᱣᱟᱫ ᱢᱮᱭᱟ, ᱢᱚᱱᱮ ᱢᱚᱱᱮ ᱛᱮᱦᱚᱧ ᱠᱩᱥᱤ ᱠᱟᱣᱟᱫ ᱢᱮᱭᱟ, ᱢᱚᱱᱮ ᱪᱮᱛᱟᱱ ᱛᱮᱦᱚᱧ ᱠᱩᱥᱤ ᱠᱟᱣᱟᱫ ᱢᱮᱭᱟ᱾ ᱟᱫᱚ ᱪᱤᱠᱟᱹᱭᱮᱱᱟ? ᱢᱮᱱᱠᱷᱟᱱ ᱦᱮᱸ᱾ ᱟᱞᱮ ᱦᱟᱲᱟᱢ᱾ ᱟᱯᱮ ᱦᱟᱲᱟᱢ? ᱢᱮᱱ ᱜᱟᱱᱚᱜᱚᱜᱼᱟ, ᱤᱧ ᱵᱟᱵᱟ᱾ ᱦᱮᱸ᱾ ᱤᱧ ᱵᱟᱵᱟ ᱟᱹᱰᱤ ᱡᱳᱨᱮ ᱨᱟᱹᱜᱤᱭᱟ᱾ ᱨᱟᱹᱜᱤᱭᱟ, ᱟᱫᱚ? ᱤᱱ ᱦᱤᱞᱳᱜ ᱨᱚᱯᱚᱲ ᱚᱠᱛᱚᱭ ᱧᱮᱞ ᱠᱟᱜ ᱵᱚᱱᱟ᱾ ᱟᱵᱚ? ᱟᱫᱚ ᱠᱟᱛᱷᱟ ᱫᱚ ᱦᱩᱭᱩᱜ ᱠᱟᱱᱟ, ᱢᱮᱱ ᱩᱛᱟᱹᱨ ᱠᱟᱣᱫᱤᱧᱟ, ᱡᱩᱫᱤ ᱵᱚᱞ ᱠᱷᱮᱲᱚ ᱠᱩᱲᱤ, ᱩᱱᱠᱩ ᱠᱚᱲᱟ ᱞᱮᱠᱟ ᱡᱟᱦᱟᱸᱭ ᱫᱚᱛᱚ ᱠᱚ ᱦᱚᱨᱚᱜᱟ, ᱩᱱᱠᱩ ᱠᱩᱲᱤ, ᱡᱟᱦᱟᱸᱭ ᱠᱚᱲᱟ ᱞᱮᱠᱟ ᱯᱮᱱᱴ ᱠᱚ ᱦᱚᱨᱚᱜᱟ, ᱩᱱᱠᱩ ᱠᱩᱲᱤ, ᱡᱟᱦᱟᱸᱭ ᱦᱟᱸᱰᱮ ᱱᱟᱰᱮ ᱠᱚ ᱵᱟᱥᱟ ᱟᱹᱪᱩᱨᱚᱜᱼᱟ, ᱩᱱᱠᱩ ᱠᱩᱲᱤ ᱡᱩᱫᱤ ᱚᱲᱟᱜ ᱛᱮ ᱵᱟᱹᱦᱩ ᱠᱟᱛᱮ ᱮᱢ ᱟᱹᱜᱩ ᱠᱟᱜ ᱜᱮᱭᱟ, ᱛᱚᱵᱮ ᱫᱚ ᱛᱟᱞᱟ ᱫᱮᱭᱟ ᱨᱤᱧ ᱛᱩᱧᱟᱢᱟ᱾ ᱦᱮᱸ᱾ ᱚᱱᱠᱟ ᱞᱟᱹᱭᱟᱜ ᱢᱮᱭᱟ? ᱢᱟᱱᱮ ᱛᱩᱧ ᱩᱛᱟᱹᱨᱤᱧᱟᱭ ᱞᱟᱹᱭ᱾ ᱮ ᱰᱚᱵᱨᱟ᱾ ᱦᱮᱸ᱾ ᱧᱮᱞ ᱢᱮ, ᱤᱧ ᱫᱚ ᱛᱮᱦᱮᱧ ᱫᱚ ᱠᱩᱲᱤ ᱞᱮᱠᱟ ᱜᱤᱧ ᱦᱚᱨᱚᱜ ᱠᱟᱜ ᱫᱚ᱾ ᱠᱩᱲᱤ ᱞᱮᱠᱟ ᱜᱮᱢ ᱦᱚᱨᱚᱜ ᱠᱟᱜᱼᱟ, ᱢᱮᱱᱠᱷᱟᱱ ᱵᱚᱞ ᱠᱷᱮᱲᱚ ᱠᱩᱲᱤ ᱠᱟᱱᱟᱢ, ᱚᱱᱟ ᱠᱷᱟᱹᱛᱤᱨ ᱪᱟᱢᱯᱟ ᱤᱧ ᱫᱚᱧ ᱥᱟᱦᱟ ᱥᱟᱺᱜᱤᱧ᱾ ᱵᱟᱝ, ᱟᱸᱡᱚᱢ ᱢᱮᱥᱮ, ᱤᱧ ᱫᱚ ᱪᱮᱫ ᱢᱚᱱᱮ ᱵᱟᱹᱱᱩᱜ ᱛᱤᱧ ᱛᱮ? ᱢᱚᱱᱮ ᱫᱚ ᱢᱮᱱᱟᱜ ᱤᱧ ᱫᱚ ᱵᱟᱹᱧ ᱫᱩᱞᱟᱹᱲ ᱫᱟᱲᱮᱭᱟᱜ ᱛᱮ᱾ ᱵᱟᱝ ᱮᱢ ᱫᱩᱞᱟᱹᱲ ᱫᱟᱲᱮᱭᱟᱜ᱾ ᱵᱟᱝᱟ, ᱰᱚᱵᱨᱟ, ᱟᱞᱚᱢ ᱵᱟᱹᱜᱤ ᱦᱚᱴᱚᱣᱟᱹᱧᱟ ᱥᱮ ᱥᱟᱹᱨᱫᱤ ᱵᱮᱲᱟ ᱨᱮ᱾ ᱵᱚᱞ ᱠᱷᱮᱲᱚ ᱠᱚᱲᱟ ᱴᱷᱮᱡ ᱜᱮ ᱡᱟᱶᱟᱭ᱾ ᱮ ᱰᱚᱵᱨᱟ, ᱟᱸᱡᱚᱢ ᱢᱮᱥᱮ, ᱟᱸᱡᱚᱢ ᱢᱮ, ᱠᱟᱹᱴᱤᱡ ᱦᱚᱭ ᱵᱚᱪᱚᱧ ᱢᱮ᱾ ᱰᱚᱵᱨᱟ, ᱠᱟᱛᱷᱟ ᱟᱸᱡᱚᱢ ᱛᱤᱧ ᱢᱮᱥᱮ, ᱟᱞᱚᱢ ᱠᱩᱲᱤ ᱥᱤᱨᱤᱭᱟᱥ ᱪᱟᱵᱟᱭᱮᱱ ᱫᱚᱭᱟ ᱱᱩᱭ᱾ ᱟᱞᱚᱢ ᱥᱤᱨᱤᱭᱟᱥᱚᱜᱼᱟ ᱥᱮ᱾ ᱮ ᱰᱚᱵᱨᱟ, ᱟᱸᱡᱚᱢ ᱢᱮ ᱠᱟᱛᱷᱟ᱾ ᱟᱞᱚᱢ ᱵᱟᱹᱜᱤ ᱦᱚᱴᱚᱣᱟᱹᱧᱟ᱾ ᱤᱧ ᱫᱚ ᱚᱠᱟ ᱞᱮᱠᱟᱧ ᱛᱟᱦᱮᱱᱟ ᱢᱟᱥᱮ, ᱯᱟᱜᱽᱞᱤ ᱪᱟᱵᱟᱜ ᱟᱢ ᱵᱮᱜᱚᱨ᱾ ᱵᱟᱝ, ᱟᱫᱚ ᱵᱟᱞᱟᱝ ᱨᱚᱯᱚᱲᱟ᱾ ᱵᱟᱝᱟ, ᱱᱚᱣᱟ ᱥᱟᱹᱨᱫᱤ ᱵᱮᱲᱟ ᱨᱮ ᱟᱞᱚᱢ ᱵᱟᱹᱜᱤᱭᱟᱹᱧᱟ᱾ ᱤᱧ ᱫᱚ ᱯᱩᱨᱟᱹ ᱢᱚᱱᱮ ᱩᱨᱤᱡ ᱟᱠᱟᱫ ᱤᱧ ᱫᱚ ᱵᱟᱝ, ᱟᱞᱚᱢ ᱵᱟᱹᱜᱤᱭᱟᱹᱧᱟ᱾ ᱩᱨᱤᱡ ᱜᱮᱢ ᱰᱷᱤᱞᱟᱹ ᱠᱮᱜᱼᱟ, ᱱᱤᱭᱟᱹ ᱫᱚ ᱛᱤᱨᱮ ᱟᱫᱚ ᱩᱨᱤᱡ ᱫᱚ ᱪᱮᱫᱟᱜ ᱮᱢ ᱪᱤᱱᱛᱟᱹ ᱡᱚᱝᱟᱜ ᱠᱟᱱᱟ? ᱟᱞᱚ ᱵᱟᱞᱟᱝ ᱨᱚᱯᱚᱲᱟ᱾ ᱵᱟᱝ, ᱟᱞᱚᱢ ᱨᱚᱯᱚᱲ ᱜᱮᱭᱟ᱾ ᱟᱞᱚᱢ ᱵᱟᱹᱜᱤᱭᱟᱹᱧᱟ, ᱢᱮᱛᱟᱜ ᱢᱮᱭᱟ᱾ ᱟᱞᱚᱢ ᱡᱟᱯᱟᱜ ᱵᱟᱲᱟᱜᱼᱟ ᱛᱩᱲ ᱦᱚᱯᱚᱱ ᱞᱮᱠᱟ ᱫᱚ᱾ ᱤᱧ ᱫᱚ ᱦᱟᱹᱴ, ᱟᱞᱚᱢ ᱵᱟᱹᱜᱤᱭᱟᱹᱧᱟ ᱛᱚ᱾ ᱦᱟᱹᱴ, ᱮᱱᱟ ᱪᱮᱫᱟᱜ ᱮᱢ ᱨᱟᱜᱮᱜᱼᱟ? ᱮᱱᱟ ᱵᱟᱝ ᱜᱟᱱ ᱞᱮᱱᱟ ᱱᱟ᱾ ᱤᱧᱟᱹᱜ ᱦᱚᱸ ᱛᱚ ᱵᱟᱝ ᱜᱟᱱ ᱞᱮᱱᱟ᱾ ᱩᱱᱤ ᱢᱮᱱ ᱠᱮᱜᱼᱟ ᱵᱨᱮᱠᱚ᱾ ᱮᱱᱟ ᱤᱧᱤᱧ ᱦᱚᱸ ᱞᱟᱹᱭ ᱠᱮᱜᱼᱟ ᱵᱮᱨᱮᱠᱚ᱾ ᱟᱞᱟᱝ ᱫᱚ ᱩᱱᱠᱤᱱ ᱫᱚ ᱥᱚᱵᱚᱠ ᱞᱟᱝ ᱥᱤᱠᱷᱟᱹᱣ ᱠᱤᱱᱟ᱾ ᱟᱞᱟᱝᱟᱜ ᱫᱩᱞᱟᱹᱲ ᱫᱚ ᱪᱮᱫ ᱠᱤᱱ ᱤᱨᱪᱤ ᱜᱤᱰᱤ ᱠᱟᱜ ᱠᱟᱱᱟ? ᱟᱢ ᱫᱚ ᱴᱷᱤᱠ ᱜᱮᱢ ᱞᱟᱹᱭ ᱠᱮᱜᱼᱟ ᱱᱟ᱾ ᱟᱞᱚᱢ ᱨᱟᱜᱟ᱾ ᱩᱱᱠᱤᱱ ᱫᱚ ᱪᱟᱞᱟᱣ ᱠᱟᱛᱮ ᱯᱷᱩᱴᱵᱚᱞ ᱞᱮᱠᱟ ᱞᱟᱝ ᱥᱚᱴ ᱠᱤᱱᱟ ᱟᱨ ᱥᱚᱵᱚᱠ ᱞᱟᱝ ᱥᱤᱠᱷᱟᱹᱣ ᱠᱤᱱᱟ᱾ ᱦᱳᱭ ᱫᱟ, ᱴᱷᱤᱠ ᱠᱟᱛᱷᱟᱢ ᱞᱟᱹᱭ ᱠᱟᱜᱼᱟ᱾ ᱵᱤᱜᱤ ᱥᱚᱴ ᱞᱟᱝ ᱮᱢᱟ ᱠᱤᱱᱟ ᱵᱟᱥᱮ? ᱦᱮᱸ? ᱟᱞᱟᱝᱟᱜ ᱫᱩᱞᱟᱹᱲ ᱠᱤᱱ ᱤᱨᱪᱤ ᱜᱤᱰᱤ ᱠᱟᱜᱼᱟ᱾ ᱱᱤᱛᱚᱜ ᱢᱟ ᱚᱠᱛᱚ ᱦᱩᱭᱮᱱᱟ, ᱱᱤᱛᱚᱜ ᱫᱚ ᱯᱷᱩᱴᱵᱚᱞ ᱯᱨᱮᱠᱴᱤᱥ ᱞᱟᱝ ᱪᱟᱞᱟᱜᱼᱟ, ᱵᱟᱠᱷᱟᱱ ᱜᱟᱛᱮ ᱠᱚᱠᱚ ᱨᱟᱹᱜᱤᱭᱟᱞᱟᱝᱟ᱾ ᱨᱟᱹᱜᱤᱭᱟᱞᱟᱝᱟ ᱠᱚ ᱥᱮ᱾ ᱪᱚᱞᱚ, ᱜᱟᱯᱟ ᱩᱱᱠᱤᱱᱟᱜ ᱠᱟᱛᱷᱟ ᱫᱚᱞᱟᱝ ᱵᱩᱡᱷᱟᱹᱣᱟ᱾ ᱦᱳᱭ, ᱪᱚᱞᱚ᱾ ᱪᱚᱞᱚ᱾ ᱠᱩᱨᱩᱢᱩᱴᱩ ᱪᱷᱩᱴᱟᱹᱣ ᱟᱠᱟᱱᱟ᱾ ᱠᱩᱨᱩᱢᱩᱴᱩ ᱪᱷᱩᱴᱟᱹᱣ ᱦᱩᱭ ᱟᱠᱟᱱᱟ, ᱵᱩᱡᱷᱟᱹᱣ᱾ ᱛᱮᱦᱮᱧ ᱠᱚ ᱞᱟᱹᱭ ᱦᱚᱴᱚ ᱠᱟᱣᱫᱤᱧᱟ, ᱦᱮᱸ᱾ ᱦᱚᱸ, ᱱᱚᱣᱟ ᱫᱚ ᱟᱯᱮ ᱜᱮ ᱱᱟᱦᱟᱜ ᱯᱮ ᱵᱮᱱᱟᱣ ᱮᱫᱟ᱾ ᱦᱳᱭ, ᱦᱳᱭ᱾ ᱤᱧ ᱵᱟᱵᱟᱭ ᱞᱟᱹᱭ ᱦᱚᱴᱚ ᱠᱟᱣᱫᱤᱧᱟ, ᱦᱮᱸ᱾ ᱚᱱᱟ ᱤᱴᱟᱹ ᱠᱚ ᱡᱷᱚᱛᱚ ᱥᱮᱭ ᱡᱷᱚᱛᱚ ᱦᱤᱡᱩᱜᱼᱟ᱾ ᱛᱮᱦᱮᱧ ᱢᱤᱥᱛᱨᱤ ᱠᱚ ᱦᱤᱡᱩᱜᱼᱟ᱾ ᱚ, ᱢᱤᱥᱛᱨᱤ ᱵᱟ? ᱢᱤᱥᱛᱨᱤ ᱠᱚ ᱦᱤᱡᱩᱜᱼᱟ, ᱚᱱᱟ ᱠᱷᱟᱹᱛᱤᱨ ᱠᱟᱹᱴᱤᱡ ᱱᱤᱛ ᱵᱟᱝ ᱪᱷᱩᱴᱟᱹᱜ ᱠᱷᱟᱱ ᱦᱟᱸᱜ ᱩᱱᱤ ᱡᱟᱦᱟᱸ ᱞᱮᱠᱟ ᱨᱟᱹᱜᱤ ᱦᱚᱲ ᱠᱟᱱᱟ, ᱚ ᱦᱚᱸ᱾ ᱟᱨᱦᱚᱸ ᱦᱟᱸᱜ ᱮ ᱤᱢᱟᱹᱧᱟᱭ ᱦᱟᱸᱜ, ᱵᱩᱡᱷᱟᱹᱣ᱾ ᱭᱟ, ᱪᱮᱫ ᱠᱟᱛᱷᱟᱧ ᱢᱮᱱᱮᱫ ᱛᱟᱦᱮᱸᱫ ᱵᱟᱲᱟᱭ? ᱜᱚᱲᱚ ᱟᱹᱧᱟᱢ? ᱭᱟ, ᱪᱟᱞᱟᱣ ᱠᱚᱜ ᱫᱚ᱾ ᱪᱟᱞᱟᱜ? ᱟᱫᱚ ᱚᱠᱟᱨᱮ? ᱭᱟ, ᱩᱱᱠᱤᱱ ᱠᱤᱱ ᱦᱤᱡᱩᱜ ᱠᱟᱱᱟ ᱵᱟᱲᱟᱭ ᱠᱮᱫ, ᱩᱱᱠᱤᱱ ᱯᱟᱠᱟ ᱠᱟᱹᱢᱤ ᱠᱩᱲᱤ᱾ ᱵᱟᱲᱟᱭ ᱠᱮᱫ, ᱳ ᱦᱳ ᱦᱳ᱾ ᱭᱟ, ᱦᱳᱭ, ᱨᱚᱯᱚᱲ ᱞᱮᱱᱟᱢ ᱪᱮ ᱠᱷᱟᱹᱞᱤᱢ ᱧᱮᱞ ᱠᱮᱫ? ᱤᱧ ᱧᱮᱞ ᱟᱠᱟᱫ ᱠᱤᱱᱟ ᱵᱟᱲᱟᱭ᱾ ᱧᱮᱞ ᱠᱮᱫ ᱠᱤᱱᱟ? ᱚᱠᱟᱭ ᱫᱨᱳᱯᱚᱫᱤ ᱫᱚ ᱵᱟᱲᱟᱭ ᱠᱮᱫ᱾ ᱤᱧ ᱫᱚ ᱢᱟᱱᱮ ᱟᱹᱰᱤ ᱨᱤᱠᱥᱤᱧ ᱵᱩᱡᱷᱟᱹᱣ ᱠᱮᱫᱼᱟ᱾ ᱴᱷᱤᱠ ᱠᱟᱛᱷᱟ᱾ ᱭᱟ, ᱩᱱᱠᱤᱱ ᱵᱚᱞ ᱠᱷᱮᱞ ᱠᱩᱲᱤ ᱢᱟ ᱦᱟᱸᱜ ᱢᱟᱱᱟ ᱠᱮᱫ ᱠᱤᱱᱟ ᱞᱟᱝ᱾ ᱦᱳᱭ, ᱩᱱᱠᱤᱱ ᱢᱟ᱾ ᱦᱮᱸ, ᱢᱟᱱᱟ ᱠᱮᱫ ᱠᱤᱱᱟ ᱞᱟᱝ᱾ ᱟᱫᱚ ᱱᱩᱠᱤᱱ ᱨᱮᱦᱚᱸ ᱵᱟᱭᱟ᱾ ᱭᱟ, ᱱᱩᱠᱤᱱ ᱜᱟᱱᱚᱜ ᱱᱩᱠᱤᱱ ᱫᱚ ᱦᱟᱸᱜ ᱠᱤᱱ, ᱱᱩᱠᱤᱱ ᱫᱚᱭ ᱨᱮᱵᱮᱱᱚᱜᱼᱟ ᱭᱟ ᱤᱧ ᱫᱚ᱾ ᱨᱮᱵᱮᱱᱚᱜᱼᱟ? ᱨᱮᱵᱮᱱᱚᱜᱼᱟ᱾ ᱦᱚᱸ, ᱤᱭᱟᱹ, ᱩᱱᱠᱤᱱ ᱫᱚ ᱥᱮ ᱵᱟᱝ? ᱠᱟᱹᱢᱤ ᱠᱚᱨᱟ, ᱠᱟᱹᱢᱤ ᱠᱩᱲᱤ ᱠᱟᱱᱟ ᱠᱤᱱ ᱥᱮ, ᱟᱨ ᱥᱟᱹᱲᱤ ᱠᱤᱱ ᱦᱚᱨᱚᱜ᱾ ᱥᱟᱹᱲᱤ, ᱦᱳᱭ, ᱦᱳᱭ᱾ ᱫᱚᱛᱚ ᱠᱚᱠᱤᱱ ᱦᱚᱨᱚᱜ ᱞᱮᱠᱷᱟᱱ ᱫᱚ ᱦᱳᱭ᱾ ᱠᱚᱲᱟ ᱫᱚᱛᱚ ᱠᱚ ᱟᱢ ᱵᱟᱵᱟ ᱢᱟ ᱠᱷᱟᱴᱚ ᱯᱮᱱᱴ ᱠᱩᱲᱤ ᱢᱟ ᱵᱟᱭ ᱠᱩᱥᱤᱭᱟᱜᱼᱟ᱾ ᱵᱟᱭ ᱠᱩᱥᱤᱭᱟᱜᱼᱟ, ᱦᱳᱭ᱾ ᱠᱚᱲᱟ ᱫᱚᱛᱚ ᱵᱟᱞᱟ ᱵᱟᱭ ᱠᱩᱥᱤᱭᱟᱜᱼᱟ᱾ ᱥᱟᱹᱲᱤ ᱵᱟᱞᱟ ᱫᱚᱭ ᱠᱩᱥᱤᱭᱟᱜᱼᱟ᱾ ᱦᱳᱭ᱾ ᱴᱷᱤᱠ ᱠᱟᱛᱷᱟ᱾ ᱤᱭᱟᱹ, ᱨᱚᱯᱚᱲ ᱩᱛᱟᱹᱨ ᱠᱤᱱᱟ ᱞᱟᱝ ᱵᱩᱡᱷᱟᱹᱣ᱾ ᱨᱚᱯᱚᱲ ᱩᱛᱟᱹᱨ ᱠᱤᱱᱟ ᱞᱟᱝ᱾ ᱤᱧ ᱫᱚ ᱚᱱᱟ ᱫᱩᱲᱩᱵ ᱨᱮᱜᱮᱧ ᱯᱟᱜᱽᱞᱟ ᱪᱟᱵᱟ ᱟᱠᱟᱱᱟ, ᱞᱟᱹᱭᱟᱢ ᱠᱟᱱᱟ᱾ ᱴᱷᱤᱠ ᱜᱮᱭᱟ ᱛᱚᱵᱮ᱾ ᱱᱚᱣᱟ ᱠᱚᱫᱚ ᱵᱟᱹᱜᱤ ᱦᱚᱴᱚᱣᱟᱜ ᱢᱮ ᱵᱟᱲᱟ᱾ ᱱᱤᱭᱟᱹ ᱛᱮ ᱤᱧ ᱥᱟᱭᱤᱰ ᱞᱮᱜᱮ᱾ ᱦᱚᱸ, ᱢᱟ, ᱢᱟ, ᱥᱟᱭᱤᱰ ᱦᱚᱴᱚ ᱠᱟᱜ᱾ ᱟᱹᱵᱤᱱ ᱫᱚᱵᱤᱱ ᱛᱤᱸᱜᱩ ᱟᱠᱟᱱ? ᱟᱨ ᱵᱟᱝ ᱫᱚ ᱚᱠᱟ ᱛᱮᱞᱤᱧ ᱪᱟᱞᱟᱜ ᱛᱮ, ᱟᱹᱵᱤᱱ ᱵᱟᱹᱜᱤ ᱠᱟᱛᱮ ᱫᱚ? ᱟᱹᱞᱤᱧ ᱢᱟ ᱨᱟᱱ ᱟᱹᱜᱩ ᱞᱤᱧ ᱪᱟᱞᱟᱜ ᱠᱟᱱ ᱛᱟᱦᱮᱸᱫ᱾ ᱨᱟᱱ ᱟᱹᱜᱩ ᱵᱟᱝ? ᱦᱮᱸ? ᱱᱤᱛᱚᱜ ᱵᱤᱱ ᱴᱷᱤᱠᱟᱹ ᱠᱮᱜᱼᱟ ᱛᱚ ᱵᱚᱞ ᱠᱷᱮᱞ ᱠᱩᱲᱤᱭᱟᱜ ᱯᱟᱣᱟᱨ ᱛᱤᱱᱟᱹᱜ, ᱚᱠᱟ ᱞᱮᱠᱟᱱ ᱠᱩᱲᱤ ᱠᱟᱱᱟᱞᱤᱧ? ᱟᱹᱰᱤ, ᱟᱹᱰᱤ ᱯᱟᱣᱟᱨ᱾ ᱟᱹᱰᱤ ᱯᱟᱣᱟᱨ, ᱟᱹᱵᱤᱱᱟᱜ ᱯᱟᱣᱟᱨ ᱢᱮᱱ ᱫᱚ᱾ ᱪᱤᱠᱟᱹᱛᱮ ᱟᱨᱚ ᱱᱮᱱᱮ ᱴᱷᱮᱱ ᱠᱚ ᱵᱟᱹᱵᱤᱱ ᱛᱷᱟᱹᱭᱟᱹ ᱧᱩ ᱞᱮᱫ ᱛᱟᱹᱞᱤᱧᱟ? ᱢᱟᱱᱮ ᱟᱹᱵᱤᱱᱟᱜ ᱥᱚᱴ ᱴᱟ ᱢᱟᱱᱟᱣ ᱦᱩᱭᱩᱜᱼᱟ᱾ ᱢᱟᱱᱟᱣ ᱦᱩᱭᱩᱜᱼᱟ᱾ ᱵᱤᱜᱤ ᱥᱚᱴ᱾ ᱵᱤᱜᱤ ᱥᱚᱴ᱾ ᱵᱩᱡᱷᱟᱹᱣ ᱠᱮᱜᱼᱟ ᱵᱤᱱ ᱛᱚ? ᱵᱩᱡᱷᱟᱹᱣ ᱠᱮᱜᱼᱟ ᱵᱤᱱ ᱵᱚᱞ ᱠᱷᱮᱞ ᱠᱩᱲᱤᱭᱟᱜ ᱯᱟᱣᱟᱨ? ᱦᱳᱭ᱾ ᱚᱠᱟ ᱞᱮᱠᱟ ᱞᱤᱧ ᱥᱚᱴ ᱠᱮᱫ ᱵᱤᱱᱟ, ᱵᱩᱡᱷᱟᱹᱣ ᱠᱮᱜᱼᱟ ᱵᱤᱱ ᱛᱚ? ᱩᱱᱟᱹᱜ ᱫᱟᱲᱮ ᱛᱮᱵᱤᱱ ᱟᱨ ᱪᱮᱫ, ᱟᱞᱮ ᱫᱚ ᱵᱚᱞ ᱠᱷᱮᱞ ᱠᱩᱲᱤ ᱢᱮᱱᱛᱮ ᱪᱮᱫ ᱢᱚᱱᱮ ᱫᱚ ᱵᱟᱹᱱᱩᱜ ᱛᱟᱞᱮᱭᱟ? ᱥᱮ ᱵᱟᱞᱮ ᱫᱩᱞᱟᱹᱲᱟ? ᱦᱮᱸ? ᱵᱟᱞᱮ ᱥᱚᱝᱥᱟᱨᱟ? ᱥᱚᱝᱥᱟᱨ ᱜᱮᱭᱟ ᱯᱮ, ᱟᱫᱚ ᱤᱧ ᱵᱟᱵᱟᱭ ᱞᱟᱹᱭ ᱠᱮᱫ ᱠᱷᱟᱹᱛᱤᱨ ᱛᱮ ᱥᱮᱧ ᱢᱟᱱᱟ ᱠᱮᱫ ᱵᱤᱱᱟ᱾ ᱢᱟᱱᱟ ᱠᱮᱫ ᱞᱤᱧᱟᱢ, ᱟᱹᱞᱤᱧ ᱫᱚ ᱪᱤᱞᱤᱢ ᱧᱟᱢ ᱠᱮᱫ ᱞᱤᱧᱟ? ᱠᱷᱮᱲᱚᱱᱟ? ᱦᱳᱭ, ᱪᱤᱞᱤᱢ ᱧᱟᱢ ᱠᱟᱫ ᱞᱤᱧᱟ? ᱦᱮᱸ? ᱠᱷᱮᱲᱚᱱᱟᱢ ᱧᱟᱢ ᱠᱟᱫ ᱞᱤᱧᱟ᱾ ᱟᱢᱟᱜ ᱠᱟᱛᱷᱟ ᱛᱮᱞᱤᱧ ᱩᱰ ᱵᱚᱥᱚᱜᱼᱟ ᱵᱟ᱾ ᱚᱱᱠᱟ ᱠᱟᱛᱷᱟ ᱫᱚ ᱵᱟᱝ᱾ ᱫᱩᱞᱟᱹᱲ ᱠᱟᱛᱮ ᱵᱟᱹᱜᱤ ᱵᱟ᱾ ᱦᱳᱭ᱾ ᱦᱳᱭ, ᱵᱟᱭ ᱜᱟᱱᱚᱜ ᱜᱮᱭᱟ᱾ ᱵᱟᱭ ᱜᱟᱱᱚᱜᱼᱟ᱾ ᱟᱫᱚ ᱟᱹᱵᱤᱱ ᱫᱚ ᱯᱩᱨᱟᱹᱯᱩᱨᱤ ᱵᱤᱱ ᱠᱷᱚᱡᱽ ᱠᱟᱱ ᱛᱟᱦᱮᱸᱫ᱾ ᱚᱱᱠᱟ ᱠᱟᱛᱷᱟ ᱠᱚᱫᱚ ᱵᱟᱝ ᱠᱟᱱᱟ᱾ ᱟᱫᱚ ᱛᱮᱦᱮᱧ ᱡᱟᱦᱟᱸ ᱞᱮᱠᱟ ᱞᱤᱧ ᱚᱫᱷᱟ ᱠᱟᱜ ᱵᱤᱱᱟ ᱥᱮ ᱠᱚᱲᱟ, ᱛᱤᱥ ᱦᱚᱸ ᱮᱴᱟᱜ ᱠᱩᱲᱤ ᱫᱷᱚᱠᱟ ᱛᱤᱥ ᱦᱚᱸ ᱵᱟᱵᱤᱱ ᱮᱢ ᱫᱟᱲᱮᱭᱟᱠᱚᱣᱟ᱾ ᱥᱟᱦᱟᱥ ᱦᱚᱸ ᱵᱟᱵᱤᱱ ᱥᱟᱦᱟᱥᱟ, ᱵᱩᱡᱷᱟᱹᱣ ᱠᱮᱜᱼᱟ ᱵᱤᱱ? ᱵᱟᱵᱤᱱ ᱥᱟᱦᱟᱥ ᱫᱟᱲᱮᱭᱟᱜᱼᱟ᱾ ᱤᱧ ᱫᱚ ᱵᱟᱹᱧ ᱯᱚᱴᱟᱣ ᱟᱠᱟᱱ ᱜᱮᱭᱟ, ᱟᱢ ᱦᱚᱸᱧ ᱚᱫᱷᱟ ᱠᱮᱫᱟ᱾ ᱟᱨ ᱚᱫᱷᱟ ᱥᱟᱱᱟᱭᱮᱫ ᱮᱠᱞᱟ ᱨᱮ ᱧᱟᱢ ᱠᱟᱛᱮ ᱪᱮᱫ ᱵᱤᱱ ᱚᱱᱠᱟ ᱵᱤᱱ ᱫᱟᱞᱮᱫ ᱠᱤᱱ ᱫᱚ? ᱮ ᱵᱟ᱾ ᱮᱠᱞᱟ ᱨᱮ ᱧᱟᱢᱟ? ᱦᱮᱸ, ᱟᱹᱵᱤᱱ ᱫᱚ ᱢᱟᱹᱭᱡᱩ ᱞᱮᱠᱟ ᱵᱤᱱ ᱫᱟᱞ ᱦᱚᱪᱚᱜ ᱠᱟᱱ ᱫᱚ, ᱞᱤᱸᱵᱩᱫ ᱦᱚᱪᱚ ᱠᱟᱱ ᱫᱚ᱾ ᱮ ᱵᱟ, ᱮ ᱵᱟ᱾ ᱞᱟᱡᱟᱣ ᱜᱤᱧ ᱵᱩᱡᱷᱟᱹᱣᱮᱫᱼᱟ᱾ ᱮ ᱵᱟ᱾ ᱦᱮᱸ᱾ ᱮ ᱵᱟ, ᱢᱟᱹᱭᱡᱩ ᱫᱚ ᱵᱟᱝᱟ, ᱟᱢ ᱡᱮᱢ ᱞᱟᱹᱭᱮᱫ ᱛᱟᱦᱮᱸᱫ ᱫᱚ, ᱦᱮᱸ᱾ ᱮᱱᱮ ᱦᱤᱞᱳᱜ ᱵᱚᱞ ᱠᱷᱮᱞ ᱠᱩᱲᱤ ᱠᱟᱛᱮ᱾ ᱦᱮᱸ᱾ ᱠᱚᱲᱟ ᱫᱚᱛᱚ ᱠᱚ ᱦᱚᱨᱚᱜᱟ᱾ ᱟᱫᱚ ᱧᱮᱞ ᱴᱷᱤᱠᱟᱹ ᱠᱟᱜ ᱵᱚᱱᱟ, ᱟᱫᱚ ᱟᱨᱦᱚᱸ ᱜᱮ ᱠᱚᱢ ᱪᱚᱨᱚᱠ ᱠᱚᱲᱟ ᱫᱚᱛᱚ ᱠᱚ ᱦᱚᱨᱚᱜᱟ, ᱦᱩᱰᱤᱧ ᱦᱩᱰᱤᱧ ᱯᱮᱱᱴ ᱠᱚ ᱦᱚᱨᱚᱜᱟ᱾ ᱦᱮᱸ᱾ ᱢᱮᱱᱠᱷᱟᱱ ᱫᱟᱞ ᱦᱚᱸ ᱠᱚᱲᱟ ᱞᱮᱠᱟ ᱜᱮᱠᱚ ᱫᱟᱫᱟ᱾ ᱦᱮᱸ ᱪᱚᱝ᱾ ᱟᱫᱚ ᱟᱞᱚᱢ ᱪᱟᱠᱷᱟ ᱧᱚᱜᱟ ᱥᱮ? ᱮᱱᱟ ᱠᱟᱹᱴᱤᱡ ᱮᱢᱟᱭ ᱢᱮ᱾ ᱟᱪᱪᱷᱟ ᱥᱮ, ᱚᱠᱚᱭ ᱵᱟᱭ ᱠᱷᱚᱡᱚᱜ ᱠᱟᱱ? ᱛᱚᱵᱮ ᱱᱚᱰᱮ ᱦᱮᱡ ᱠᱟᱛᱮᱢ ᱪᱤᱠᱟᱹ ᱵᱟᱲᱟᱜ ᱠᱟᱱᱟ? ᱵᱟᱝᱟ, ᱡᱟ ᱦᱩᱭ ᱠᱟᱱᱟ, ᱦᱩᱭ ᱠᱟᱱᱟ, ᱢᱟᱱᱟ ᱠᱮᱫ᱾ ᱥᱟᱦᱮᱵ ᱵᱚᱸᱜᱟ ᱢᱮ, ᱮ, ᱥᱚᱴᱟᱭ ᱢᱮᱥᱮ ᱱᱟ᱾ ᱜᱩᱨᱞᱟᱹ ᱵᱟᱡᱟᱣ ᱫᱚ ᱵᱟᱝ, ᱢᱮᱱᱫᱟ ᱢᱟᱱᱟ ᱠᱮᱫ ᱵᱮᱱᱟ ᱠᱤᱱ, ᱵᱮᱥ ᱵᱮᱥ ᱵᱤᱱ ᱥᱟᱵ, ᱚᱱᱟ ᱫᱚ ᱨᱟᱹᱜᱤ ᱫᱚ ᱪᱮᱫ? ᱢᱟᱱᱟ, ᱢᱟᱱᱟ, ᱦᱮᱸ? ᱟᱪᱪᱷᱟ᱾ ᱟᱹᱞᱤᱧᱟᱜ ᱫᱚ ᱪᱮᱫ ᱢᱚᱱᱮ ᱵᱟᱹᱱᱩᱜ ᱛᱟᱹᱞᱤᱧᱟ, ᱦᱮᱸ? ᱢᱚᱱᱮ, ᱠᱚᱲᱟ ᱥᱟᱶ ᱵᱟᱹᱞᱤᱧ ᱨᱚᱯᱚᱲ ᱢᱚᱱᱮ ᱠᱟᱱᱟ᱾ ᱟᱯᱮ ᱫᱚ ᱵᱚᱞ ᱠᱷᱮᱞ, ᱵᱚᱞ ᱠᱷᱮᱞ ᱠᱚ ᱡᱚᱴᱟᱣ ᱯᱮ ᱥᱮ, ᱡᱚᱲᱚᱜ ᱯᱮ᱾ ᱟᱞᱮ ᱪᱮᱫ ᱥᱟᱹᱲᱤ ᱫᱚ ᱵᱟᱞᱮ ᱵᱟᱸᱫᱮ ᱛᱮ? ᱮ, ᱵᱟᱸᱫᱮ ᱜᱮᱭᱟ ᱯᱮ, ᱟᱯᱮ ᱫᱚ ᱵᱚᱞ ᱠᱷᱮᱞ ᱠᱚ ᱮᱱᱠᱷᱟᱱ ᱩᱱᱠᱩ ᱦᱚᱸ ᱯᱮᱱᱴ ᱛᱮᱠᱚ ᱪᱟᱞᱟᱜᱼᱟ, ᱟᱯᱮ ᱦᱚᱸ ᱯᱮᱱᱴ ᱛᱮᱯᱮ ᱪᱟᱞᱟᱜᱼᱟ, ᱟᱯᱮ ᱫᱚᱯᱮ ᱡᱚᱲᱚᱜᱼᱟ᱾ ᱵᱟᱝᱟ, ᱟᱞᱮ ᱫᱚ ᱵᱚᱞ ᱞᱮ ᱠᱷᱮᱞᱳᱭᱮᱫ ᱥᱩᱢᱩᱝ ᱠᱷᱟᱹᱛᱤᱨ ᱜᱮ ᱱᱚᱣᱟ ᱫᱚᱞᱮ ᱦᱚᱨᱚᱜᱮᱜᱼᱟ, ᱚᱲᱟᱜ ᱠᱚᱨᱮ ᱫᱚ ᱵᱮᱥᱟᱜ ᱮ ᱵᱟ, ᱦᱚᱨᱚᱜᱟ᱾ ᱨᱮᱵᱮᱱ ᱠᱚᱜ ᱢᱮ, ᱵᱟᱠᱷᱟᱡ ᱦᱟᱸᱜ ᱟᱨᱦᱚᱸ ᱦᱚᱨ ᱵᱤᱨ ᱠᱚᱨᱮ ᱚᱠᱟ ᱨᱮ ᱛᱮ ᱦᱟᱸᱜ ᱠᱤᱱ ᱧᱟᱢ ᱞᱤᱧᱟ᱾ ᱚᱸᱰᱮ ᱜᱮᱞᱤᱧ ᱥᱩᱴ ᱠᱤᱱᱟ᱾ ᱚᱸᱰᱮ ᱜᱮ ᱟᱨᱦᱚᱸ ᱵᱤᱜᱤ ᱥᱚᱴ ᱞᱮᱠᱟ ᱠᱚ ᱥᱩᱴ, ᱱᱩᱭ ᱢᱟ ᱯᱷᱟᱩᱞ ᱥᱚᱴ ᱞᱮᱠᱟ ᱠᱚ᱾ ᱵᱟᱝ, ᱞᱟᱹᱭ ᱵᱤᱱ, ᱪᱟᱠᱷᱱᱟ ᱠᱷᱟᱱ ᱵᱤᱱ ᱤᱧ ᱥᱚᱴ ᱵᱟᱝ, ᱛᱮᱦᱮᱧ ᱫᱚ ᱵᱟᱹᱠᱤᱱ ᱯᱚᱴᱟᱣ ᱟᱠᱟᱱᱟ᱾ ᱵᱟᱝᱟ, ᱯᱚᱨᱮ ᱟᱹᱵᱤᱱ ᱪᱮᱫ ᱵᱤᱱ ᱞᱟᱹᱭᱮᱜᱼᱟ? ᱦᱚᱸ ᱠᱤᱱᱤᱧ᱾ ᱟᱫᱚ ᱦᱩᱸ ᱜᱮ ᱵᱟᱠᱷᱟᱡ ᱢᱟ ᱟᱨᱦᱚᱸ ᱧᱟᱢ ᱯᱤᱪᱷᱤ ᱠᱤᱱ ᱫᱟᱞ ᱞᱤᱧ᱾ ᱟᱨᱦᱚᱸ ᱵᱟᱠᱷᱟᱱ ᱞᱤᱧ ᱮᱢᱟᱢᱟ᱾ ᱧᱟᱢ ᱯᱤᱪᱷᱤ ᱠᱤᱱ ᱫᱟᱞ᱾ ᱪᱟᱞᱟᱣ ᱠᱟᱛᱮ ᱥᱟᱹᱲᱤ ᱠᱚᱞᱤᱧ ᱵᱟᱸᱫᱮᱭᱟ ᱟᱨ ᱛᱤᱥᱚᱜ ᱵᱚᱞ ᱠᱷᱮᱞ ᱠᱚ ᱦᱩᱭᱩᱜ ᱛᱟᱞᱮ, ᱩᱱ ᱦᱤᱞᱳᱜ ᱫᱚ ᱱᱚᱝᱠᱟ ᱜᱮᱞᱤᱧ ᱦᱚᱨᱚᱜᱟ᱾ ᱵᱟᱝ, ᱵᱟᱹᱦᱩ ᱟᱛᱮᱫ ᱦᱚᱸ ᱟᱨᱚ ᱠᱤᱱ ᱪᱟᱞᱟᱜ ᱜᱮᱭᱟ ᱵᱚᱞ ᱠᱷᱮᱞ᱾ ᱵᱟᱝ, ᱤᱧ ᱵᱟᱹᱦᱩ ᱟᱛᱮᱫ ᱫᱚ ᱵᱟᱹᱠᱤᱱ ᱪᱟᱞᱟᱜᱼᱟ᱾ ᱦᱳᱭ᱾ ᱢᱟᱱᱮ ᱱᱤᱛᱚᱜ ᱰᱟᱺᱜᱩᱣᱟᱹ᱾ ᱦᱳᱭ᱾ ᱰᱟᱺᱜᱩᱣᱟᱹ ᱠᱩᱲᱤ ᱤᱱᱟᱹ ᱠᱷᱟᱱ ᱫᱚ ᱤᱧ ᱨᱮᱵᱮᱱ, ᱦᱳᱭ᱾ ᱟᱫᱚ ᱡᱟᱶᱟᱭ ᱯᱚᱨᱮ ᱫᱚ ᱚᱲᱟᱜ ᱥᱚᱝᱥᱟᱨ ᱠᱚᱞᱤᱧ ᱪᱟᱹᱞᱩᱭᱟ ᱥᱮ᱾ ᱦᱳᱭ, ᱵᱟᱠᱷᱟᱱ ᱜᱤᱫᱽᱨᱟᱹ ᱯᱤᱫᱽᱨᱟᱹ ᱠᱚ ᱜᱤᱫᱽᱨᱟᱹ ᱯᱤᱫᱽᱨᱟᱹ ᱠᱚ ᱦᱳᱭ, ᱵᱟᱠᱷᱟᱱ ᱟᱞᱚᱵᱤᱱ ᱴᱮᱱᱥᱚᱱᱚᱜᱼᱟ᱾ ᱟᱨ ᱟᱹᱵᱤᱱ ᱫᱚ ᱥᱮᱯᱮᱧ ᱠᱟᱛᱮ ᱵᱟᱠᱷᱟᱱ ᱥᱮᱱ ᱠᱚᱜ ᱵᱤᱱ᱾ ᱵᱟᱝ, ᱵᱚᱞ ᱠᱷᱮᱞ ᱨᱮᱦᱚᱸ ᱜᱤᱫᱽᱨᱟᱹ ᱠᱚ ᱦᱩᱭᱩᱜ ᱜᱮᱭᱟ᱾ ᱵᱚᱞ ᱠᱷᱮᱞ ᱠᱚ ᱦᱩᱭᱩᱜ ᱜᱮᱭᱟ ᱠᱚ ᱵᱟᱝ? ᱠᱩᱲᱤ ᱠᱟᱱ ᱜᱮᱭᱟ ᱠᱚ᱾ ᱦᱳᱭ᱾ ᱟᱫᱚ ᱠᱩᱲᱤ ᱫᱚ ᱠᱩᱲᱤ ᱜᱮ, ᱟᱫᱚ ᱠᱚᱲᱟ ᱞᱮᱠᱟ ᱠᱚ ᱠᱮᱴᱮᱡ ᱫᱚ ᱟᱫᱚ ᱮ ᱢᱟᱨᱟᱝ ᱵᱟᱢ ᱜᱟᱱ ᱠᱷᱟᱱ ᱫᱚᱠᱚ ᱦᱩᱭᱩᱜ ᱜᱮᱭᱟ᱾ ᱦᱩᱭᱩᱜ ᱜᱮᱭᱟ᱾ ᱚᱱᱟ ᱫᱚ, ᱵᱟᱝ, ᱟᱫᱚ ᱦᱟᱲᱟᱢ ᱵᱩᱲᱦᱤ ᱦᱮᱱᱟᱜ ᱥᱟᱱᱟ ᱞᱮᱜᱮ ᱥᱮ, ᱟᱫᱚ ᱚᱱᱟ ᱫᱚ ᱫᱟᱹᱲ ᱫᱟᱹᱲ ᱛᱮ ᱵᱩᱡᱷᱟᱹᱣ ᱥᱮ᱾ ᱮ ᱵᱟ, ᱚᱱᱮ ᱡᱮ ᱥᱮᱛᱟᱜ ᱟᱹᱭᱩᱵ ᱠᱚ ᱫᱟᱹᱲ ᱫᱚ, ᱵᱚᱞ ᱛᱷᱟᱹᱭᱟᱹ ᱛᱮ, ᱟᱫᱚ ᱡᱟᱸᱜᱟ ᱠᱚᱫᱚ ᱛᱤ ᱠᱚᱫᱚ ᱠᱮᱴᱮᱡ ᱪᱟᱵᱟ ᱟᱠᱟᱱᱟ᱾ ᱦᱳᱭ᱾ ᱵᱩᱡᱷᱟᱹᱣ? ᱦᱳᱭ᱾ ᱚᱱᱟ ᱠᱷᱟᱹᱛᱤᱨ ᱢᱟᱱᱮ ᱟᱵᱚ ᱫᱚ ᱠᱚᱲᱟ ᱫᱚ ᱦᱟᱸᱜ ᱵᱚᱱ ᱢᱮᱛᱟ ᱠᱚ ᱠᱟᱱᱟ᱾ ᱢᱟᱱᱮ ᱟᱭᱳ ᱵᱟᱵᱟ ᱚᱲᱟᱜ ᱨᱮᱞᱮ ᱛᱟᱦᱮᱱ ᱠᱟᱱᱟ ᱥᱮ, ᱟᱫᱚ ᱠᱟᱹᱴᱤᱡ ᱞᱮ ᱯᱷᱩᱨᱛᱤ ᱵᱟᱲᱟᱭᱟ, ᱚᱱᱠᱟ ᱵᱚᱞ ᱠᱷᱮᱞ ᱠᱚᱞᱮ ᱪᱟᱞᱟᱜ ᱠᱟᱱᱟ᱾ ᱦᱳᱭ, ᱦᱳᱭ, ᱦᱳᱭ᱾ ᱢᱟ, ᱢᱟ, ᱱᱟᱯᱟᱭ ᱮᱱᱟ, ᱢᱟ᱾ ᱟᱨ ᱤᱭᱟᱹ ᱫᱚ, ᱠᱟᱹᱢᱤ ᱠᱚᱫᱚ ᱦᱟᱸᱜ ᱟᱹᱵᱤᱱ ᱜᱮ ᱠᱟᱹᱢᱤ ᱵᱤᱱ, ᱵᱟᱥ᱾ ᱟᱹᱞᱤᱧ ᱫᱚ ᱟᱹᱵᱤᱱ ᱫᱟᱞ ᱛᱮᱵᱤᱱ ᱫᱟᱞ ᱢᱟᱨᱟ ᱪᱟᱵᱟ ᱠᱮᱫᱟ᱾ ᱵᱮᱥᱟ ᱵᱤᱱ ᱟᱹᱵᱤᱱ ᱦᱟᱸᱜ᱾ ᱦᱳᱭ, ᱤᱱᱟᱹᱜᱮ ᱥᱟᱦᱟᱱ ᱯᱟᱲᱟᱜ ᱠᱚ ᱵᱟᱝ ᱦᱳᱭ, ᱦᱳᱭ, ᱵᱮᱥ, ᱢᱟᱱᱮ ᱥᱟᱦᱟᱱ ᱯᱟᱲᱟᱜ ᱴᱷᱮᱡ ᱠᱷᱚᱡ, ᱦᱩᱲᱩ ᱠᱚ ᱯᱟᱴᱟᱣ ᱴᱷᱮᱡ ᱠᱷᱚᱡ, ᱦᱳᱭ᱾ ᱤᱨ ᱴᱷᱮᱡ ᱠᱷᱚᱡ, ᱫᱤᱯᱤᱞ ᱴᱷᱮᱡ ᱠᱷᱚᱡ, ᱦᱳᱭ᱾ ᱡᱷᱚᱛᱚ ᱱᱩᱠᱩ ᱫᱚᱠᱚ ᱠᱟᱹᱢᱤ ᱫᱟᱲᱮᱭᱟᱜᱼᱟ᱾ ᱦᱮᱸ? ᱟᱫᱚ ᱫᱟᱲᱮ ᱪᱟᱵᱟ ᱟᱠᱟᱱ ᱫᱚᱯᱮ᱾ ᱩᱱᱟᱹᱜ ᱫᱟᱲᱮ ᱦᱚᱸ ᱵᱟᱹᱱᱩᱜ ᱛᱟᱞᱮᱭᱟ ᱟᱞᱮ ᱫᱚ, ᱩᱸᱜᱩᱫ ᱛᱷᱤᱨ ᱠᱟᱛᱮ ᱦᱩᱲᱩ ᱞᱮ ᱤᱨᱟ᱾ ᱨᱟᱠᱷᱚᱲ ᱠᱟᱱᱟ ᱵᱤᱱ ᱞᱟᱹᱭᱟ? ᱟᱫᱚ᱾ ᱵᱟᱵᱟ᱾ ᱦᱳᱭ, ᱦᱳᱭ, ᱨᱟᱠᱷᱚᱲ, ᱨᱟᱠᱷᱚᱲ᱾ ᱟᱪᱪᱷᱟ, ᱡᱟᱦᱟᱸ ᱵᱟᱝ ᱠᱟᱱ ᱜᱮ, ᱟᱯᱮ ᱤᱱᱟᱹ ᱜᱮ ᱵᱷᱟᱥᱚᱲ ᱯᱮ, ᱛᱟᱦᱞᱮ ᱤᱫᱤ ᱞᱤᱧ ᱯᱮ, ᱪᱚᱞᱚ ᱚᱲᱟᱜ᱾ ᱴᱷᱤᱠ ᱜᱮᱭᱟ᱾ ᱤᱭᱟᱹ, ᱛᱮᱦᱮᱧ ᱫᱚ ᱵᱟᱝᱟ, ᱟᱯᱮ ᱟᱹᱞᱤᱧ ᱞᱤᱧ ᱯᱷᱟᱨᱪᱟ ᱵᱟᱲᱟ ᱞᱮᱱ᱾ ᱦᱳᱭ, ᱟᱹᱞᱤᱧ ᱯᱷᱟᱨᱪᱟ ᱵᱟᱲᱟ ᱞᱮᱱ᱾ ᱦᱳᱭ, ᱤᱱᱟᱹ ᱛᱮ ᱥᱟᱹᱲᱤ ᱠᱚᱵᱤᱱ ᱵᱟᱸᱫᱮ ᱦᱟᱛᱟᱲᱟ᱾ ᱦᱳᱭ, ᱫᱮᱞᱟ, ᱰᱟᱠᱛᱚᱨ ᱠᱷᱟᱱᱟ ᱞᱮ ᱟᱹᱞᱤᱧ ᱫᱚᱞᱤᱧ ᱥᱮᱱᱚᱜ ᱠᱟᱱᱟ᱾ ᱟᱪᱪᱷᱟ, ᱴᱷᱤᱠ ᱜᱮᱭᱟ᱾ ᱚᱱᱟ ᱤᱴᱟᱹ ᱫᱚ ᱮᱢ ᱨᱟᱠᱟᱵ ᱪᱟᱵᱟ ᱦᱚᱴᱚ ᱠᱟᱜ ᱥᱮ ᱵᱟᱝ? ᱚᱱᱟ ᱨᱟᱠᱟᱵ ᱡᱚᱠᱷᱟ ᱜᱮ ᱱᱩᱠᱤᱱ ᱢᱟᱠᱤᱱ ᱥᱮᱴᱮᱨᱮᱱ, ᱟᱫᱷᱟᱧ ᱨᱟᱠᱟᱵ ᱞᱮᱜᱼᱟ᱾ ᱩᱱᱠᱤᱱ ᱢᱟ᱾ ᱟᱫᱚ ᱟᱹᱵᱤᱱ ᱫᱚ ᱰᱟᱠᱛᱚᱨ ᱠᱷᱟᱱᱟ ᱵᱤᱱ ᱪᱟᱞᱟᱜᱼᱟ? ᱦᱳᱭ, ᱰᱟᱠᱛᱚᱨ ᱠᱷᱟᱱᱟ ᱞᱤᱧ ᱪᱟᱞᱟᱜᱼᱟ᱾ ᱦᱚᱸ, ᱢᱟ ᱛᱚᱵᱮ ᱢᱟ, ᱞᱚᱜᱚᱱ ᱨᱩᱣᱟᱹᱲ ᱦᱤᱡᱩᱜ ᱵᱤᱱ, ᱦᱳᱭ᱾ ᱦᱳᱭ, ᱦᱳᱭ᱾